ᱵᱩᱥᱟᱹᱲ ᱟᱠᱟᱱ ᱠᱷᱟᱲᱭᱟ ᱵᱟᱥᱟ ᱨᱮ ᱢᱩᱨᱩᱫ ᱵᱟᱦᱟ ᱨᱮᱱᱟᱝ ᱨᱚᱝ ᱟᱹᱜᱩ ᱠᱟᱛᱮ ᱨᱩᱣᱟᱹᱲ ᱟᱠᱟᱱᱟ ᱯᱷᱟᱹᱜᱩᱱ᱾ ᱟᱨᱦᱚᱸ ᱨᱩᱣᱟᱹᱲ ᱟᱠᱟᱱᱟ ᱯᱷᱟᱹᱜᱩᱱ, ᱵᱩᱨᱩ ᱦᱟᱱᱟ ᱯᱟᱦᱴᱟ ᱠᱷᱚᱱ ᱠᱟᱲᱦᱟ ᱴᱟᱢᱟᱠ ᱜᱩᱰᱟᱹᱣ ᱠᱟᱛᱮ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱮᱦᱮᱧ ᱫᱚ ᱡᱮᱜᱮᱛ ᱡᱟᱠᱟᱛ ᱟᱭᱳ ᱟᱲᱟᱝ ᱢᱟᱦᱟ ᱠᱟᱱᱟ᱾ ᱱᱚᱣᱟ ᱡᱮᱜᱮᱛ ᱡᱟᱠᱟᱛ ᱟᱭᱳ ᱟᱲᱟᱝ ᱢᱟᱦᱟ ᱨᱮ ᱵᱤᱨ ᱥᱤᱫᱩ ᱠᱟᱹᱱᱦᱩ ᱠᱞᱚᱵᱽ ᱵᱟᱹᱠᱷᱩᱞ ᱵᱟᱦᱟ ᱯᱷᱟᱨᱟᱢ ᱵᱷᱩᱵᱽᱱᱮᱥᱚᱨ, ᱥᱟᱦᱤᱛᱛᱚ ᱮᱠᱟᱰᱮᱢᱤ ᱱᱟᱣᱟ ᱫᱤᱞᱞᱤ ᱟᱨ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱡᱮᱜᱮᱛ ᱡᱟᱠᱟᱛ ᱟᱭᱳ ᱟᱲᱟᱝ ᱢᱟᱦᱟ ᱨᱮ ᱵᱤᱨ ᱥᱤᱫᱩ ᱠᱟᱹᱱᱦᱩ ᱠᱞᱚᱵᱽ ᱵᱟᱹᱠᱷᱩᱞ ᱵᱟᱦᱟ ᱯᱷᱟᱨᱟᱢ ᱵᱷᱩᱵᱽᱱᱮᱥᱚᱨ, ᱥᱟᱦᱤᱛᱛᱚ ᱮᱠᱟᱰᱮᱢᱤ ᱱᱟᱣᱟ ᱫᱤᱞᱞᱤ ᱟᱨ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱡᱟᱱᱟᱢ ᱟᱲᱟᱝ ᱥᱟᱱᱛᱟᱲ ᱛᱮ ᱚᱱᱚᱞ ᱟᱨ ᱚᱱᱚᱬᱦᱮ ᱯᱚᱲᱦᱚᱱ ᱦᱩᱭ ᱥᱟᱹᱛ ᱟᱠᱟᱱᱟ᱾ ᱱᱚᱣᱟ ᱠᱟᱹᱢᱤ ᱦᱚᱨᱟ ᱛᱚᱨᱟᱣ ᱠᱟᱹᱢᱤ ᱨᱮ ᱥᱟᱦᱤᱛᱛᱚ ᱮᱠᱟᱰᱮᱢᱤ ᱟᱨ ᱡᱩᱣᱟᱹᱱ ᱚᱱᱚᱞᱤᱭᱟᱹ ᱜᱟᱶᱛᱟ ᱨᱤᱱᱤᱡ ᱢᱟᱬᱛᱮ ᱯᱨᱚᱯᱷᱮᱥᱚᱨ ᱥᱟᱢᱥᱤ ᱴᱩᱰᱩ ᱥᱟᱶ ᱥᱟᱦᱤᱛᱛᱚ ᱮᱠᱟᱰᱮᱢᱤ ᱟᱣᱟᱰᱤ ᱢᱟᱱᱚᱛᱟᱱ ᱠᱟᱲᱤᱪᱚᱨᱚᱬ ᱦᱮᱢᱵᱨᱚᱢ ᱛᱤᱠᱤᱱ ᱥᱮᱴᱮᱨ ᱠᱤᱱ ᱛᱟᱦᱮᱸ ᱠᱟᱱᱟ᱾ ᱱᱮᱣᱛᱟ ᱞᱮᱱ ᱚᱱᱚᱞᱤᱭᱟᱹ ᱠᱚᱫᱚ ᱯᱨᱚᱯᱷᱮᱥᱚᱨ ᱟᱱᱯᱟ ᱢᱟᱨᱰᱤ, ᱢᱟᱹᱱᱤᱡ ᱢᱤᱱᱟ ᱢᱩᱨᱢᱩ, ᱢᱟᱹᱱᱤᱡ ᱡᱷᱟᱱᱚ ᱢᱩᱨᱢᱩ ᱟᱨ ᱢᱟᱹᱱ ᱥᱟᱞᱚ ᱢᱟᱨᱰᱤ ᱛᱤᱠᱤᱱ ᱠᱤᱱ ᱛᱟᱦᱮᱸ ᱠᱟᱱᱟ᱾ ᱟᱨ ᱢᱟᱹᱱ ᱥᱚᱱᱟᱛᱚᱱ ᱢᱟᱨᱰᱤ, ᱢᱟᱹᱱᱤᱡ ᱥᱟᱱᱛᱤ ᱥᱚᱨᱮᱱ ᱮᱢᱟᱱ ᱠᱚᱦᱚᱸ ᱚᱱᱚᱬᱦᱮ ᱥᱟᱶ ᱨᱟᱦᱟ ᱨᱟᱹᱦᱱᱤ ᱠᱚ ᱟᱹᱲᱛᱤ ᱞᱮᱫᱼᱟ᱾ ᱟᱨ ᱚᱱᱚᱞᱤᱭᱟᱹ ᱢᱟᱱᱚᱛᱟᱱ ᱫᱟᱥᱢᱟᱛ ᱢᱩᱨᱢᱩ ᱜᱚᱢᱠᱮ ᱛᱤᱠᱤᱱ ᱦᱚᱸ ᱚᱱᱚᱬᱦᱮ ᱥᱟᱶᱛᱮ ᱥᱟᱨᱦᱟᱣ ᱠᱤᱱ ᱮᱢ ᱪᱟᱞ ᱞᱮᱫᱼᱟ᱾ ᱛᱮᱦᱮᱧ ᱡᱮᱜᱮᱛ ᱡᱟᱱᱟᱢ ᱟᱭᱳ ᱢᱟᱦᱟ᱾ ᱛᱮᱦᱮᱧᱟᱜ ᱡᱮᱜᱮᱛ ᱡᱟᱱᱟᱢ ᱟᱭᱳ ᱢᱟᱦᱟ ᱨᱮ ᱫᱷᱟᱹᱨᱛᱤ ᱡᱟᱠᱟᱛ ᱨᱮ ᱛᱮᱦᱮᱧ ᱫᱚ ᱜᱚᱴᱟ ᱜᱮ ᱟᱭᱳ ᱟᱲᱟᱝ ᱢᱟᱦᱟ ᱢᱟᱱᱟᱜ ᱠᱟᱱᱟ᱾ ᱚᱱᱟ ᱦᱚᱛᱮᱡ ᱛᱮ ᱛᱮᱦᱮᱧ ᱵᱷᱟᱨᱚᱛ ᱫᱤᱥᱚᱢ ᱨᱮᱱᱟᱜ ᱥᱟᱦᱤᱛᱛᱚ ᱮᱠᱟᱰᱮᱢᱤ ᱟᱨ ᱡᱩᱣᱟᱹᱱ ᱚᱱᱚᱞᱤᱭᱟᱹ ᱯᱟᱦᱴᱟ ᱠᱷᱚᱱ ᱥᱟᱯᱲᱟᱣ ᱟᱠᱟᱱ ᱛᱮᱦᱮᱧ ᱱᱚᱣᱟ ᱚᱱᱚᱬᱦᱮ ᱡᱮ ᱯᱟᱲᱦᱟᱣ ᱡᱟᱱᱟᱢ ᱟᱲᱟᱝ ᱛᱮ, ᱚᱱᱟ ᱞᱮᱠᱟᱛᱮ ᱢᱤᱫᱴᱟᱝ ᱚᱱᱚᱬᱦᱮᱧ ᱥᱟᱯᱲᱟᱣ ᱟᱠᱟᱫ ᱛᱟᱵᱚᱱᱟ᱾ ᱱᱚᱣᱟ ᱫᱚ ᱦᱩᱭᱩᱜ ᱠᱟᱱᱟ, ᱧᱩᱛᱩᱢ ᱫᱚ ᱡᱩᱣᱟᱹᱱ ᱜᱟᱨᱦᱟ᱾ ᱡᱩᱣᱟᱹᱱ ᱢᱚᱱ ᱫᱚ ᱪᱟᱨᱦᱟᱣ, ᱛᱚᱞᱛᱮ ᱵᱟᱝ ᱴᱟᱨᱦᱟᱣ, ᱡᱤᱭᱚᱱ ᱡᱤᱭᱟᱹᱝ ᱫᱟᱨᱦᱟ, ᱵᱟᱝᱜᱮᱢ ᱴᱷᱤᱠᱟᱹᱭ ᱜᱟᱨᱦᱟ᱾ ᱩᱭᱦᱟᱹᱨ ᱛᱮᱜᱮ ᱥᱮᱨᱢᱟᱢ ᱟᱨᱯᱟᱭ, ᱢᱚᱱ ᱵᱩᱨᱫᱩᱭ ᱵᱩᱨᱩᱢ ᱠᱟᱨᱠᱟᱭ, ᱵᱷᱟᱹᱜᱤ ᱜᱩᱱᱮᱢ ᱪᱚᱨᱴᱷᱟᱭ, ᱩᱭᱦᱟᱹᱨ ᱪᱤᱠᱟᱹᱢ ᱥᱚᱨᱯᱷᱟᱭ᱾ ᱧᱟᱢᱚᱜ ᱥᱩᱠᱛᱮᱢ ᱯᱟᱹᱜᱽᱨᱟᱹᱣ, ᱟᱭᱳᱼᱵᱟᱵᱟ ᱚᱨᱡᱚᱢ ᱯᱟᱹᱜᱽᱨᱟᱹᱣ, ᱧᱟᱢᱚᱜ ᱥᱩᱠᱛᱮᱢ ᱥᱩᱜᱽᱨᱟᱹᱣ, ᱟᱭᱳᱼᱵᱟᱵᱟ ᱚᱨᱡᱚᱢ ᱯᱟᱹᱜᱽᱨᱟᱹᱣ, ᱵᱟᱝ ᱧᱟᱢ ᱨᱮᱢ ᱜᱩᱸᱡᱽᱨᱟᱹᱣ, ᱟᱢᱟᱜ ᱫᱟᱲᱮᱢ ᱠᱷᱩᱵᱽᱨᱟᱹᱣ, ᱵᱟᱝ ᱧᱟᱢ ᱨᱮᱢ ᱜᱩᱸᱡᱽᱨᱟᱹᱣ, ᱟᱢᱟᱜ ᱫᱟᱲᱮᱢ ᱠᱷᱩᱵᱽᱨᱟᱹᱣ᱾ ᱱᱤᱛᱜᱮ ᱦᱩᱱᱟᱹᱝ ᱥᱮᱨᱢᱟ ᱤᱯᱤᱞ ᱨᱮ, ᱱᱤᱛᱜᱮ ᱛᱩᱞᱟᱹᱢ ᱫᱩᱞᱟᱹᱲ ᱠᱤᱪᱤᱞ ᱨᱮ, ᱱᱤᱛᱜᱮᱢ ᱪᱟᱠᱷᱟ ᱦᱮᱲᱮᱢ ᱥᱤᱵᱤᱞ, ᱱᱤᱛᱜᱮᱢ ᱡᱟᱹᱲᱤ ᱨᱤᱢᱤᱞ᱾ ᱛᱤᱨᱯᱤ ᱤᱬᱤᱡ ᱟᱜᱽᱨᱟ, ᱵᱮᱱᱟᱵ ᱦᱟᱲᱟᱢ ᱰᱟᱝᱨᱟ, ᱯᱟᱹᱨᱠᱟᱹᱣ ᱟᱢ ᱵᱩᱞ ᱥᱚᱸᱰᱨᱟᱝ, ᱛᱟᱭᱚᱢ ᱧᱤᱨᱟᱢ ᱟᱸᱫᱷᱨᱟ᱾ ᱠᱩᱪᱤᱛ ᱢᱮᱥᱮ ᱪᱷᱤᱞᱠᱟᱹᱵ ᱢᱚᱱ, ᱡᱚᱛᱚᱱ ᱢᱮᱥᱮ ᱫᱟᱲᱮ ᱜᱮ ᱫᱷᱚᱱ᱾ ᱠᱩᱪᱤᱛ ᱢᱮᱥᱮ ᱪᱷᱤᱞᱠᱟᱹᱵ ᱢᱚᱱ, ᱡᱚᱛᱚᱱ ᱢᱮᱥᱮ ᱫᱟᱲᱮ ᱜᱮ ᱫᱷᱚᱱ, ᱟᱨᱡᱟᱣ ᱢᱮᱥᱮ ᱯᱚᱱ ᱫᱷᱚᱱ, ᱵᱷᱩᱸᱡᱟᱹᱣ ᱟᱠᱚ ᱦᱚᱱ ᱦᱚᱯᱚᱱ᱾ ᱟᱨᱡᱟᱣ ᱢᱮᱥᱮ ᱯᱚᱱ ᱫᱷᱚᱱ, ᱵᱷᱩᱸᱡᱟᱹᱣ ᱟᱠᱚ ᱦᱚᱱ ᱦᱚᱯᱚᱱ᱾ ᱡᱚᱦᱟᱨ᱾ ᱡᱚᱦᱟᱨ ᱜᱮ᱾ ᱤᱧ ᱫᱚ ᱮᱢᱯᱩ ᱢᱟᱨᱰᱤ᱾ ᱤᱧ ᱢᱤᱫᱴᱟᱝ ᱚᱱᱚᱬᱦᱮ ᱥᱟᱯᱲᱟᱣ ᱠᱮᱫᱟ ᱟᱯᱮ ᱠᱚ ᱞᱟᱹᱜᱤᱫ ᱛᱮ᱾ ᱚᱱᱚᱬᱦᱮ ᱨᱮᱭᱟᱜ ᱧᱩᱛᱩᱢ ᱨᱩᱣᱟᱹᱲ ᱟᱠᱟᱱᱟ ᱯᱷᱟᱹᱜᱩᱱ᱾ ᱡᱚᱫ ᱞᱟᱹᱜᱤᱫ ᱨᱟᱨᱟᱜ ᱡᱷᱟᱨᱱᱟ ᱨᱮᱭᱟᱜ ᱢᱮᱫ ᱫᱟᱜ, ᱜᱚᱥᱚ ᱟᱠᱟᱱ ᱥᱟᱨᱡᱚᱢ ᱫᱟᱨᱮ ᱨᱮ ᱨᱩᱣᱟᱹᱲ ᱠᱟᱜ ᱞᱟᱹᱜᱤᱫ ᱵᱟᱧᱪᱟᱜ ᱨᱮᱱᱟᱝ ᱫᱟᱲᱮ, ᱩᱥᱟᱹᱫ ᱟᱠᱟᱱ ᱠᱷᱟᱲᱭᱟ ᱵᱟᱥᱟ ᱨᱮ ᱢᱩᱨᱩᱫ ᱵᱟᱦᱟ ᱨᱮᱱᱟᱝ ᱨᱚᱝ ᱟᱹᱜᱩ ᱠᱟᱛᱮ ᱨᱩᱣᱟᱹᱲ ᱟᱠᱟᱱᱟ ᱯᱷᱟᱹᱜᱩᱱ᱾ ᱟᱨᱦᱚᱸ ᱨᱩᱣᱟᱹᱲ ᱟᱠᱟᱱᱟ ᱯᱷᱟᱹᱜᱩᱱ, ᱵᱩᱨᱩ ᱦᱟᱱᱟ ᱯᱟᱦᱴᱟ ᱠᱷᱚᱱ ᱠᱟᱲᱦᱟ ᱴᱟᱢᱟᱠ ᱜᱩᱰᱟᱹᱣ ᱠᱟᱛᱮ ᱱᱤᱭᱚᱢ ᱜᱤᱨᱤ ᱫᱷᱟᱨᱮ ᱫᱷᱟᱨᱮ ᱛᱮ ᱰᱚᱸᱜᱚᱨᱤᱭᱟᱹ ᱠᱚᱣᱟᱜ ᱠᱮᱴᱮᱡ ᱠᱚᱲᱟᱢ ᱨᱮ ᱨᱩᱣᱟᱹᱲ ᱟᱠᱟᱱᱟ ᱯᱷᱟᱹᱜᱩᱱ᱾ ᱟᱨᱦᱚᱸ ᱨᱩᱣᱟᱹᱲ ᱟᱠᱟᱱᱟ ᱯᱷᱟᱹᱜᱩᱱ, ᱯᱟᱱᱛᱮ ᱧᱟᱢ ᱞᱟᱹᱜᱤᱫ ᱠᱩᱠᱢᱩ ᱨᱮᱭᱟᱜ ᱜᱮᱫ ᱛᱟᱞᱠᱷᱟ᱾ ᱵᱟᱧᱪᱟᱣ ᱨᱮᱱᱟᱝ ᱦᱟᱹᱨᱭᱟᱹᱲ ᱟᱸᱥ ᱡᱚᱛᱚ, ᱦᱟᱹᱨᱭᱟᱹᱲ ᱠᱩᱠᱢᱩ ᱡᱚᱵᱚᱨᱡᱩᱥᱛᱤ ᱯᱮ ᱦᱮᱞᱮᱡ ᱟᱠᱟᱫ ᱛᱤ ᱛᱟᱞᱠᱷᱟ ᱠᱚ, ᱟᱯᱮ ᱢᱤᱫ ᱫᱷᱟᱣ ᱧᱮᱞ ᱯᱮ ᱛᱟᱞᱠᱷᱟ ᱜᱮᱫᱚᱜ, ᱛᱟᱞᱠᱷᱟ ᱵᱮᱜᱚᱨ ᱛᱤ ᱨᱮᱱᱟᱝ ᱠᱩᱠᱢᱩ᱾ ᱪᱮᱫᱟᱜ ᱪᱮ ᱠᱩᱠᱢᱩ ᱵᱟᱦᱟ ᱨᱮᱱᱟᱝ ᱨᱚᱝ ᱟᱹᱜᱩ ᱠᱟᱛᱮ ᱦᱟᱱᱮ ᱦᱟᱱᱮ ᱨᱩᱣᱟᱹᱲ ᱟᱠᱟᱱᱟ ᱯᱷᱟᱹᱜᱩᱱ, ᱦᱟᱱᱮ ᱦᱟᱱᱮ ᱨᱩᱣᱟᱹᱲ ᱟᱠᱟᱱᱟ ᱯᱷᱟᱹᱜᱩᱱ᱾ ᱡᱚᱦᱟᱨ ᱜᱮ᱾ ᱛᱮᱦᱮᱧ ᱥᱟᱦᱤᱛᱛᱚ ᱮᱠᱟᱰᱮᱢᱤ ᱥᱟᱶᱛᱮ ᱡᱩᱣᱟᱹᱱ ᱚᱱᱚᱞᱤᱭᱟᱹ ᱜᱟᱶᱛᱟ ᱥᱟᱹᱦᱤ ᱡᱩᱦᱤ ᱟᱠᱟᱫ ᱥᱟᱶᱦᱮᱫ ᱟᱠᱷᱲᱟ ᱨᱮ ᱥᱮᱞᱮᱫ ᱟᱠᱟᱱ ᱪᱟᱭᱨᱮᱛ ᱜᱚᱢᱠᱮ ᱢᱟᱱᱚᱛᱟᱱ ᱥᱟᱢᱥᱤ ᱴᱩᱰᱩ, ᱜᱟᱞᱚᱪᱤᱭᱟᱹ ᱞᱮᱠᱟᱛᱮ ᱠᱤᱱ ᱥᱮᱴᱮᱨ ᱟᱠᱟᱱ ᱜᱚᱢᱠᱮ ᱢᱟᱱᱚᱛᱟᱱ ᱟᱹᱭᱤᱱᱯᱟᱹ ᱢᱟᱹᱨᱰᱤ ᱟᱨ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢᱤᱧ ᱪᱟᱞ ᱠᱮᱫᱟ᱾ ᱛᱮᱦᱮᱧ ᱫᱚ ᱢᱤᱫᱴᱟᱝ ᱡᱟᱹᱛᱤᱭᱟᱹᱨᱤ ᱯᱟᱹᱨᱥᱤ ᱢᱟᱦᱟ ᱠᱟᱱᱟ᱾ ᱛᱮᱦᱮᱧᱟᱜ ᱫᱤᱱ ᱫᱚ ᱟᱹᱰᱤ ᱢᱟᱨᱟᱝ ᱥᱟᱹᱜᱩᱱ ᱫᱤᱱ ᱠᱟᱱᱟ᱾ ᱛᱮᱦᱮᱧᱟᱜ ᱫᱤᱱ ᱨᱮᱜᱮ ᱱᱚᱣᱟ ᱥᱟᱦᱤᱛᱛᱚ ᱮᱠᱟᱰᱮᱢᱤ ᱥᱟᱶᱛᱮ ᱡᱩᱣᱟᱹᱱ ᱚᱱᱚᱞᱤᱭᱟᱹ ᱢᱮᱥᱟ ᱠᱟᱛᱮ ᱩᱱᱠᱤᱱᱟᱜ ᱦᱚᱛᱮ ᱛᱮᱜᱮ ᱱᱚᱣᱟ ᱥᱟᱶᱦᱮᱫ ᱟᱠᱷᱲᱟ ᱫᱚ ᱛᱮᱦᱮᱧ ᱫᱚ ᱮᱦᱚᱵ ᱟᱠᱟᱱᱟ᱾ ᱱᱩᱠᱤᱱ ᱥᱟᱢᱥᱤ ᱜᱚᱢᱠᱮ ᱛᱟᱹᱠᱤᱱ ᱟᱹᱰᱤ ᱡᱳᱨᱤᱧ ᱥᱟᱨᱦᱟᱣ ᱠᱤᱱᱟ᱾ ᱪᱤᱠᱟᱹᱛᱮ ᱢᱤᱫᱴᱟᱝ ᱱᱚᱣᱟ ᱥᱟᱦᱤᱛᱛᱚ ᱮᱠᱟᱰᱮᱢᱤ ᱠᱷᱚᱱᱟᱜ ᱱᱚᱣᱟ ᱢᱤᱫᱴᱟᱝ ᱦᱮᱞᱢᱮᱞ ᱵᱟᱱᱟ ᱦᱚᱲ ᱢᱮᱥᱟ ᱠᱟᱛᱮ ᱠᱤᱱ ᱟᱹᱜᱩ ᱫᱟᱲᱮ ᱟᱠᱟᱫᱼᱟ ᱱᱚᱣᱟ ᱵᱷᱩᱵᱽᱱᱮᱥᱚᱨ, ᱱᱚᱣᱟ ᱵᱟᱦᱟ ᱯᱷᱟᱨᱟᱢ ᱞᱮᱠᱟᱱ ᱡᱟᱭᱜᱟ ᱛᱮ᱾ ᱱᱚᱣᱟ ᱫᱚ ᱢᱤᱫᱴᱟᱝ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱜᱮᱭᱟ᱾ ᱱᱚᱝᱠᱟᱱ ᱫᱚ ᱞᱟᱹᱠᱛᱤ ᱠᱟᱱ ᱜᱮᱭᱟ᱾ ᱪᱮᱠᱟᱛᱮ ᱟᱵᱚᱨᱤᱱ ᱡᱟᱦᱟᱸ ᱱᱚᱣᱟ ᱥᱩᱨ ᱥᱩᱯᱩᱨ ᱠᱚᱨᱮᱱ ᱡᱟᱦᱟᱸ ᱟᱵᱚ ᱥᱟᱶᱦᱮᱫ ᱦᱟᱨᱟ ᱵᱩᱨᱩᱭ ᱞᱟᱹᱜᱤᱫ ᱱᱚᱣᱟ ᱚᱱᱚᱬᱦᱮ ᱠᱚ, ᱚᱱᱚᱞᱤᱭᱟᱹ ᱠᱚ, ᱢᱟᱱᱮ ᱚᱱᱚᱞᱤᱭᱟᱹ ᱠᱚ ᱟᱵᱚ ᱵᱟᱹᱲᱛᱤ ᱵᱟᱹᱲᱛᱤ ᱟᱨ ᱵᱟᱹᱲᱛᱤ ᱵᱚᱱ ᱵᱮᱱᱟᱣ ᱦᱚᱪᱚ ᱠᱚ ᱞᱟᱹᱜᱤᱫ ᱜᱮ ᱱᱚᱣᱟ ᱠᱚᱫᱚ ᱟᱹᱰᱤ ᱱᱟᱯᱟᱭ ᱜᱮ ᱱᱚᱣᱟ ᱵᱷᱟᱨᱚᱛ ᱥᱚᱨᱠᱟᱨ ᱫᱚᱭ ᱢᱮᱱ ᱦᱚᱪᱚ ᱟᱠᱟᱫᱼᱟ, ᱥᱟᱦᱤᱛᱛᱚ ᱮᱠᱟᱰᱮᱢᱤ ᱫᱚ ᱥᱚᱯᱚᱦᱚᱫ ᱮ ᱮᱢ ᱟᱠᱟᱫ ᱵᱚᱱᱟ᱾ ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱯᱩᱭᱞᱩ ᱛᱮ ᱱᱩᱠᱤᱱ ᱥᱟᱢᱥᱤ ᱴᱩᱰᱩ ᱛᱤᱠᱤᱱ ᱪᱟᱭᱨᱮᱛ ᱦᱤᱥᱟᱹᱵ ᱛᱮ ᱟᱹᱰᱤ ᱱᱟᱯᱟᱭ ᱟᱨ ᱟᱹᱰᱤ ᱥᱩᱜᱩᱲ ᱛᱮ ᱱᱚᱣᱟ ᱥᱟᱶᱦᱮᱫ ᱟᱠᱷᱲᱟ ᱫᱚᱠᱤᱱ ᱛᱚᱨᱟᱣ ᱠᱮᱜᱼᱟ᱾ ᱚᱱᱟ ᱛᱟᱭᱱᱚᱢ ᱛᱮ ᱱᱩᱠᱤᱱ ᱜᱚᱢᱠᱮ ᱢᱟᱱᱚᱛᱟᱱ ᱟᱱᱩᱯᱟ ᱢᱟᱨᱰᱤ ᱛᱟᱹᱠᱤᱱ, ᱱᱩᱠᱤᱱ ᱦᱚᱸ ᱢᱤᱫᱴᱟᱝ ᱵᱟᱬᱤ ᱵᱤᱦᱟᱨ ᱨᱮ ᱳᱰᱤᱭᱟ ᱞᱮᱠᱪᱟᱨᱟᱨ ᱠᱟᱱᱟ ᱠᱤᱱ᱾ ᱩᱱᱠᱤᱱᱟᱜ ᱠᱟᱹᱢᱤ ᱵᱟᱹᱜᱤ ᱠᱟᱛᱮ ᱱᱚᱰᱮ ᱠᱤᱱ ᱥᱮᱴᱮᱨ ᱟᱠᱟᱱᱟ, ᱚᱱᱟᱜᱮ ᱟᱹᱰᱤ ᱡᱳᱨᱤᱧ ᱥᱟᱨᱦᱟᱣ ᱠᱤᱱᱟ᱾ ᱪᱮᱠᱟᱛᱮ ᱱᱩᱠᱤᱱ ᱫᱚ ᱢᱤᱫᱴᱟᱝ ᱥᱟᱶᱛᱟ ᱫᱩᱞᱟᱹᱲᱤᱭᱟᱹ, ᱟᱹᱰᱤ ᱫᱚᱨᱚᱫᱤᱭᱟᱹ ᱦᱚᱲ ᱠᱟᱱᱟ ᱠᱤᱱ᱾ ᱚᱱᱟ ᱤᱫᱤ ᱠᱟᱛᱮ ᱱᱩᱠᱤᱱ ᱦᱚᱸ ᱱᱚᱰᱮ ᱠᱤᱱ ᱥᱮᱴᱮᱨ ᱟᱠᱟᱱᱟ᱾ ᱟᱨ ᱚᱱᱟ ᱥᱟᱶᱛᱮ ᱟᱹᱠᱤᱱᱟᱜ ᱚᱱᱚᱬᱦᱮ ᱦᱚᱸ ᱟᱹᱰᱤ ᱱᱟᱯᱟᱭ ᱠᱤᱱ ᱜᱟᱵᱟᱱ ᱟᱠᱟᱫᱼᱟ᱾ ᱚᱱᱟ ᱠᱚᱜᱮ ᱟᱵᱚ ᱵᱚᱱ ᱢᱟᱱᱮ ᱪᱮᱯᱮᱫ ᱟᱵᱚᱱ, ᱚᱱᱟ ᱵᱚᱱ ᱟᱸᱡᱚᱢᱮᱫᱼᱟ ᱵᱚᱱ, ᱛᱤᱱᱟᱹᱜ ᱪᱚᱨᱚᱠ ᱟᱵᱚᱣᱟᱜ ᱥᱟᱶᱛᱟ ᱛᱟᱵᱚᱱ, ᱛᱤᱱᱟᱹᱜ ᱪᱚᱨᱚᱠ ᱟᱵᱚᱣᱟᱜ ᱟᱹᱲᱟᱹ ᱛᱟᱵᱚᱱ, ᱱᱚᱣᱟ ᱠᱚ ᱛᱟᱦᱮᱱ ᱠᱷᱟᱱ ᱫᱚ ᱡᱟᱭᱡᱩᱜᱽ ᱞᱟᱹᱜᱤᱫ ᱵᱟᱧᱪᱟᱣ ᱛᱟᱦᱮᱱᱟ᱾ ᱱᱩᱠᱤᱱ ᱫᱚ ᱚᱱᱟ ᱤᱫᱤ ᱠᱟᱛᱮ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱ ᱠᱟᱱᱟ᱾ ᱚᱱᱟ ᱛᱟᱭᱱᱚᱢ ᱛᱮ ᱟᱨ ᱱᱟᱹᱠᱤᱱ ᱠᱟᱹᱲᱤ ᱵᱟᱹᱵᱩ ᱛᱟᱹᱠᱤᱱ ᱦᱚᱸᱠᱤᱱ ᱦᱮᱡ ᱥᱮᱴᱮᱨ ᱟᱠᱟᱱ᱾ ᱱᱩᱠᱤᱱ ᱦᱚᱸ ᱢᱤᱫᱴᱟᱝ, ᱱᱩᱠᱤᱱ ᱥᱟᱦᱤᱛᱛᱚ ᱮᱠᱟᱰᱮᱢᱤ ᱮᱣᱟᱨᱰᱤ ᱠᱟᱱᱟ ᱠᱤᱱ᱾ ᱱᱩᱠᱤᱱ ᱢᱩᱲ ᱡᱟᱦᱟᱸ ᱟᱵᱚ ᱡᱟᱦᱟᱸ ᱥᱤᱨᱯᱟᱹᱭ ᱮᱢᱚᱜ ᱠᱟᱱᱟ ᱥᱟᱦᱤᱛᱛᱚ ᱮᱠᱟᱰᱮᱢᱤ, ᱩᱱᱠᱤᱱ ᱠᱤᱱ ᱦᱟᱢᱮᱴ ᱞᱮᱫ ᱛᱟᱦᱮᱸ ᱠᱟᱱᱟ᱾ ᱚᱱᱠᱟᱱ ᱠᱤᱱ, ᱱᱩᱠᱤᱱ ᱠᱤᱱ ᱥᱮᱴᱮᱨ ᱟᱠᱟᱱᱟ᱾ ᱩᱱᱠᱤᱱ ᱦᱚᱸ ᱟᱹᱰᱤ ᱱᱟᱯᱟᱭ ᱚᱱᱚᱬᱦᱮ ᱠᱤᱱ ᱜᱟᱵᱟᱱ ᱞᱮᱫᱼᱟ᱾ ᱚᱱᱟ ᱟᱸᱡᱚᱢ ᱠᱟᱛᱮ ᱡᱚᱛᱚ ᱦᱚᱲ ᱟᱹᱰᱤ ᱟᱹᱰᱤ ᱠᱚ ᱨᱟᱹᱥᱠᱟᱹᱭᱮᱱᱟ᱾ ᱟᱨᱦᱚᱸ ᱱᱚᱝᱠᱟ ᱜᱮ ᱱᱚᱝᱠᱟᱱ ᱥᱟᱶᱦᱮᱫ ᱟᱠᱷᱲᱟ ᱨᱮᱠᱤᱱ ᱢᱮᱥᱟᱜ ᱢᱟ ᱢᱮᱱᱛᱮ ᱟᱹᱞᱤᱧᱟᱜ ᱱᱮᱦᱚᱨ᱾ ᱚᱱᱟ ᱥᱟᱶᱛᱮ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱦᱚᱸ ᱱᱮᱦᱚᱨ ᱛᱟᱦᱮᱸᱭᱮᱱᱟ᱾ ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱚᱱᱟ ᱛᱟᱭᱱᱚᱢ ᱱᱟᱹᱠᱤᱱ ᱟᱵᱚᱨᱤᱱ ᱥᱟᱞᱚ ᱜᱚᱢᱠᱮ ᱛᱟᱹᱠᱤᱱ, ᱩᱱᱠᱤᱱ ᱦᱚᱸ ᱟᱹᱰᱤ ᱱᱟᱯᱟᱭ ᱚᱱᱚᱬᱦᱮ ᱠᱤᱱ ᱯᱟᱲᱦᱟᱣ ᱠᱮᱜᱼᱟ᱾ ᱩᱱᱠᱤᱱᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱡᱩᱣᱟᱹᱱ ᱜᱟᱨᱦᱟ᱾ ᱩᱱᱟᱹᱜ ᱪᱚᱨᱚᱠ ᱠᱤᱱ ᱜᱟᱵᱟᱱ ᱴᱷᱤᱠ ᱟᱠᱟᱫᱼᱟ, ᱚᱱᱟ ᱟᱸᱡᱚᱢ ᱞᱮᱠᱷᱟᱱ ᱥᱟᱹᱨᱤᱜᱮ ᱱᱚᱣᱟ ᱡᱩᱣᱟᱹᱱ ᱠᱟᱛᱷᱟ ᱫᱚ ᱱᱚᱝᱠᱟᱱᱟ ᱢᱮᱱᱛᱮ ᱟᱵᱚ ᱵᱚᱱ ᱵᱟᱲᱟᱭ ᱠᱟᱱᱟ᱾ ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱚᱱᱟ ᱛᱟᱭᱱᱚᱢ ᱤᱧ ᱥᱟᱨᱦᱟᱣ ᱠᱚᱣᱟ ᱱᱚᱣᱟ ᱵᱟᱦᱟ ᱯᱷᱟᱨᱟᱢ ᱨᱤᱱ ᱱᱚᱜᱼᱚᱭ ᱥᱤᱫᱚ ᱠᱟᱹᱱᱦᱩ ᱤᱛᱩᱱ ᱟᱥᱲᱟ ᱜᱟᱶᱛᱟ ᱨᱤᱱ ᱠᱚᱲᱟ ᱠᱚ ᱥᱟᱱᱟᱢ ᱠᱚᱜᱮ ᱟᱹᱰᱤ ᱡᱳᱨᱤᱧ ᱥᱟᱨᱦᱟᱣ ᱠᱚᱣᱟ᱾ ᱪᱮᱠᱟᱛᱮ ᱱᱚᱣᱟ ᱟᱠᱚᱣᱟᱜ ᱚᱲᱟᱜ ᱨᱮᱜᱮ ᱱᱤᱛᱚᱜ ᱱᱚᱣᱟ ᱥᱟᱶᱦᱮᱫ ᱟᱠᱷᱲᱟ ᱱᱚᱰᱮ ᱪᱟᱹᱞᱩ ᱟᱠᱟᱱᱟ, ᱩᱱᱠᱩ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ᱾ ᱢᱩᱪᱟᱹᱫ ᱨᱮ ᱤᱧ ᱢᱤᱫᱴᱟᱝ ᱚᱱᱚᱬᱦᱮᱧ ᱯᱟᱲᱦᱟᱣᱟ᱾ ᱪᱮᱠᱟᱛᱮ ᱛᱮᱦᱮᱧ ᱫᱚ ᱡᱮᱜᱮᱛᱟᱹᱨᱤ ᱯᱟᱹᱨᱥᱤ ᱢᱟᱦᱟ ᱠᱟᱱᱟ᱾ ᱢᱤᱫᱴᱟᱝ ᱚᱱᱟ ᱤᱫᱤ ᱠᱟᱛᱮ ᱤᱧᱤᱧ ᱯᱟᱲᱦᱟᱣᱮᱫᱼᱟ᱾ ᱮᱦᱚ ᱟᱹᱫᱤᱢ ᱠᱷᱮᱨᱣᱟᱲ ᱡᱟᱹᱛᱤ, ᱮᱵᱷᱮᱱ ᱠᱚᱢ ᱛᱟᱢ ᱟᱢᱨᱤᱱ ᱡᱟᱹᱛᱤ, ᱞᱟᱦᱟ ᱠᱚᱢ ᱛᱟᱢ ᱟᱢᱨᱤᱱ ᱡᱟᱹᱛᱤ, ᱡᱮᱨᱮᱫ ᱟᱠᱚ ᱢᱮ ᱢᱟᱨᱥᱟᱞ ᱵᱟᱹᱛᱤ᱾ ᱥᱤᱠᱷᱱᱟᱹᱛ ᱨᱮᱱᱟᱝ ᱢᱟᱨᱥᱟᱞ ᱵᱟᱹᱛᱤ, ᱟᱨᱥᱟᱞ ᱟᱠᱚ ᱢᱮ ᱟᱢᱨᱤᱱ ᱡᱟᱹᱛᱤ᱾ ᱟᱹᱭᱩᱨ ᱠᱚᱢ ᱛᱟᱢ ᱢᱟᱨᱥᱟᱞ ᱰᱟᱦᱟᱨ ᱛᱮ ᱥᱤᱠᱷᱱᱟᱹᱛ ᱧᱟᱢ ᱞᱟᱹᱜᱤᱫ ᱛᱮ᱾ ᱠᱷᱮᱨᱣᱟᱲ ᱡᱟᱹᱛᱤ ᱨᱮ ᱢᱮᱱᱟᱜ ᱛᱟᱢ ᱚᱞ ᱛᱟᱢ ᱯᱟᱹᱨᱥᱤ ᱛᱟᱢ, ᱮᱴᱟᱜ ᱡᱟᱹᱛᱤ ᱠᱷᱚᱱᱟᱜ ᱫᱚ ᱛᱟᱢ ᱟᱹᱰᱤ ᱜᱮ ᱥᱚᱨᱮᱥ ᱜᱮᱛᱟᱢ᱾ ᱮᱦᱚ ᱟᱹᱫᱤᱢ ᱠᱷᱮᱨᱣᱟᱲ ᱡᱟᱹᱛᱤ, ᱟᱞᱚᱢ ᱵᱷᱟᱹᱵᱤᱛᱚᱜ ᱦᱩᱰᱤᱧ ᱡᱟᱹᱛᱤ, ᱚᱞ ᱯᱟᱹᱨᱥᱤ ᱫᱷᱚᱨᱚᱢ ᱞᱟᱠᱪᱟᱨ ᱛᱟᱢ ᱡᱚᱛᱚ ᱢᱮᱱᱟᱜ ᱜᱮᱛᱟᱢ᱾ ᱚᱱᱚᱬᱦᱤᱭᱟᱹ ᱦᱚᱸᱢ ᱵᱮᱱᱟᱣ ᱟᱠᱟᱱ ᱜᱮ, ᱚᱱᱚᱞᱤᱭᱟᱹ ᱦᱚᱸᱢ ᱵᱮᱱᱟᱣ ᱟᱠᱟᱱ ᱜᱮ, ᱥᱟᱶᱦᱮᱫ ᱥᱮᱬᱟᱭᱮᱢ ᱠᱷᱚᱡᱚᱜ ᱠᱷᱟᱱ ᱛᱟᱢ, ᱚᱞ ᱪᱤᱠᱤ ᱛᱟᱢ ᱥᱮᱪᱮᱫ ᱠᱚᱢ ᱛᱟᱢ, ᱚᱱᱚᱬᱦᱮ ᱛᱟᱢ ᱟᱲᱟᱜ ᱛᱟᱢ, ᱜᱚᱴᱟ ᱣᱟᱴᱥᱮᱯ ᱜᱟᱫᱮᱞ ᱨᱮ ᱛᱟᱢ, ᱢᱮᱥᱮᱡᱽ ᱫᱚ ᱛᱟᱢ ᱚᱞ ᱛᱟᱢ, ᱨᱳᱢᱟᱱ ᱚᱞ ᱪᱤᱠᱤ ᱛᱮ ᱛᱟᱢ᱾ ᱮᱦᱚ ᱟᱹᱫᱤᱢ ᱠᱷᱮᱨᱣᱟᱲ ᱡᱟᱹᱛᱤ, ᱟᱞᱚᱢ ᱵᱷᱟᱹᱵᱤᱛᱚᱜ ᱦᱩᱰᱤᱧ ᱡᱟᱹᱛᱤ, ᱚᱞ ᱯᱟᱹᱨᱥᱤ ᱫᱷᱚᱨᱚᱢ ᱞᱟᱠᱪᱟᱨ ᱛᱟᱢ ᱡᱚᱛᱚ ᱜᱮ ᱢᱮᱱᱟᱜ ᱜᱮᱛᱟᱢ᱾ ᱚᱞ ᱪᱤᱠᱤ ᱛᱟᱢᱮᱢ ᱥᱮᱪᱮᱫ ᱞᱮᱱᱠᱷᱟᱱ ᱠᱷᱮᱨᱣᱟᱲ ᱡᱟᱹᱛᱤ ᱨᱮᱱ ᱥᱟᱱᱟᱢ ᱠᱚ ᱮᱱᱠᱷᱟᱱ ᱥᱤᱠᱷᱱᱟᱹᱛ ᱮᱢ ᱮᱢᱟ ᱠᱚ ᱛᱟᱢ, ᱜᱚᱴᱟ ᱜᱟᱶᱛᱟ ᱥᱮᱢᱞᱮᱫ ᱠᱚᱨᱮ ᱛᱟᱢ᱾ ᱟᱢᱜᱮ ᱟᱹᱭᱩᱨ ᱦᱚᱲ ᱫᱚ, ᱟᱢᱜᱮ ᱥᱤᱠᱷᱱᱟᱹᱛ ᱦᱚᱲ ᱫᱚ, ᱠᱷᱮᱨᱣᱟᱲ ᱵᱚᱭᱦᱟ ᱵᱩᱦᱤᱱ ᱠᱚᱢ ᱥᱩᱛᱩᱜ ᱠᱚ ᱥᱤᱠᱷᱱᱟᱹᱛ ᱦᱚᱨ ᱰᱟᱦᱟᱨ ᱛᱮ᱾ ᱮᱦᱚ ᱟᱹᱫᱤᱢ ᱠᱷᱮᱨᱣᱟᱲ ᱡᱟᱹᱛᱤ, ᱩᱭᱦᱟᱹᱨ ᱚᱪᱚ ᱠᱚᱢ ᱛᱟᱢ ᱟᱢᱨᱤᱱ ᱡᱟᱹᱛᱤ᱾ ᱜᱩᱨᱩ ᱜᱚᱢᱠᱮᱭᱟᱜ ᱠᱟᱛᱷᱟ ᱡᱚᱛᱚ ᱜᱮ ᱢᱮᱫ ᱞᱩᱛᱩᱨᱟᱜ ᱵᱚᱱ ᱡᱚᱛᱚ ᱠᱚᱜᱮ᱾ ᱥᱮᱬᱟ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ, ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨᱤᱧ ᱪᱟᱞ ᱠᱮᱜᱼᱟ᱾ ᱤᱱᱟᱹ ᱨᱮᱜᱤᱧ ᱠᱮᱪᱮᱫ ᱠᱮᱜᱼᱟ᱾ ᱵᱤᱨ ᱥᱤᱫᱩ ᱠᱟᱹᱱᱦᱩ ᱠᱞᱚᱵᱽ ᱵᱟᱹᱠᱷᱩᱞ ᱵᱟᱦᱟ ᱯᱷᱟᱨᱟᱢ ᱵᱷᱩᱵᱽᱱᱮᱥᱚᱨ ᱨᱮ ᱡᱮᱜᱮᱛ ᱡᱟᱠᱟᱛ ᱟᱭᱳ ᱟᱲᱟᱝ ᱢᱟᱦᱟ ᱨᱮ ᱱᱚᱰᱮ ᱱᱮᱣᱛᱟ ᱯᱮᱲᱟ ᱞᱮᱠᱟ ᱛᱮᱠᱤᱱ ᱦᱮᱡ ᱥᱮᱴᱮᱨ ᱟᱠᱟᱱ ᱢᱟᱹᱱ ᱟᱱᱯᱟ ᱢᱟᱹᱨᱰᱤ ᱥᱟᱶ ᱥᱟᱞᱚᱨᱟᱢ ᱢᱟᱹᱨᱰᱤ ᱜᱚᱢᱠᱮ ᱛᱟᱹᱠᱤᱱ᱾ ᱱᱩᱠᱤᱱ ᱜᱮ ᱛᱮᱦᱮᱧ ᱡᱮᱜᱮᱛ ᱡᱟᱠᱟᱛ ᱟᱭᱳ ᱟᱲᱟᱝ ᱢᱟᱦᱟ ᱨᱮ ᱚᱱᱟ ᱵᱟᱵᱚᱛ ᱛᱮ ᱠᱤᱪᱷᱤ ᱵᱚ ᱠᱩᱞᱤ ᱠᱤᱱᱟ ᱟᱨ ᱢᱤᱥᱚᱱ ᱚᱞᱪᱤᱠᱤ ᱵᱟᱨᱮ ᱛᱮᱦᱚᱸ ᱠᱤᱪᱷᱤ ᱵᱚ ᱠᱩᱞᱤ ᱠᱤᱱᱟ᱾ ᱟᱨ ᱚᱱᱟ ᱥᱟᱶᱛᱮ ᱢᱮᱱᱟᱜ ᱟᱠᱟᱫ ᱠᱤᱱ ᱚᱱᱚᱞᱤᱭᱟᱹ ᱫᱟᱥᱢᱟᱛ ᱢᱩᱨᱢᱩ ᱜᱚᱢᱠᱮ ᱛᱟᱹᱠᱤᱱ᱾ ᱱᱩᱠᱤᱱ ᱦᱚᱸ ᱱᱚᱣᱟ ᱡᱮᱜᱮᱛ ᱡᱟᱠᱟᱛ ᱟᱭᱳ ᱟᱲᱟᱝ ᱢᱟᱦᱟ ᱵᱟᱨᱮ ᱛᱮᱵᱚ ᱠᱩᱞᱤ ᱠᱤᱱᱟ ᱟᱨ ᱪᱮᱫ ᱠᱤᱱ ᱞᱟᱹᱭᱮᱜᱼᱟ, ᱫᱮᱞᱟ ᱵᱚᱱ ᱛᱚᱵᱮ᱾ ᱡᱚᱦᱟᱨ ᱜᱮ, ᱤᱧᱟᱹᱜ ᱩᱯᱨᱩᱢ ᱦᱩᱭᱩᱜ ᱠᱟᱱᱟ, ᱤᱧ ᱫᱚ ᱢᱟᱹᱱ ᱟᱱᱯᱟᱹ ᱢᱟᱹᱨᱰᱤ, ᱟᱹᱛᱩ ᱫᱚ ᱵᱤᱥᱩᱭ ᱠᱟᱹᱫᱩᱣᱟᱹᱱᱤ, ᱵᱷᱚᱸᱡᱽ ᱫᱤᱥᱚᱢ᱾ ᱟᱨ ᱟᱹᱞᱤᱧ ᱫᱚ ᱱᱟᱦᱟᱜ ᱥᱟᱦᱤᱛᱛᱚ ᱮᱠᱟᱰᱮᱢᱤ ᱛᱚᱨᱚᱯ ᱠᱷᱚᱱ ᱱᱮᱣᱛᱟ ᱥᱟᱠᱟᱢ ᱧᱟᱢ ᱠᱟᱛᱮ ᱞᱤᱧ ᱦᱮᱡ ᱟᱠᱟᱱᱟ᱾ ᱚᱱᱟ ᱩᱛᱠᱚᱞ ᱤᱭᱩᱱᱤᱵᱷᱟᱨᱥᱤᱴᱤ PG department of Odia, ᱚᱸᱰᱮ ᱢᱮᱱᱟᱜ ᱟᱠᱟᱫ ᱞᱤᱧᱟ, ᱚᱸᱰᱮ ᱠᱷᱚᱱ ᱜᱮᱞᱤᱧ ᱦᱮᱡ ᱟᱠᱟᱱᱟ᱾ ᱱᱚᱰᱮ 2015 ᱠᱷᱚᱱ ᱩᱛᱠᱚᱞ ᱵᱤᱥᱥᱚᱵᱤᱫᱽᱫᱟᱞᱚᱭ ᱨᱮ ᱟᱥᱤᱥᱴᱮᱱᱴ ᱯᱨᱚᱯᱷᱮᱥᱚᱨ ᱞᱮᱠᱟᱛᱮ ᱩᱲᱤᱭᱟ ᱰᱤᱯᱟᱨᱴᱢᱮᱱᱴ ᱨᱮ ᱢᱮᱱᱟᱜ ᱟᱠᱟᱫ ᱞᱤᱧᱟ᱾ ᱟᱨ ᱤᱧᱟᱹᱜ ᱚᱱᱚᱬᱦᱮ ᱯᱩᱛᱷᱤ ᱱᱟᱢᱟᱞ, ᱚᱱᱟ ᱫᱚ 2014 ᱥᱟᱞ ᱨᱮ ᱠᱮᱱᱫᱨᱚ ᱥᱟᱦᱤᱛᱛᱚ ᱮᱠᱟᱰᱮᱢᱤ ᱡᱩᱵᱟ ᱯᱩᱨᱚᱥᱠᱟᱨᱮ ᱧᱟᱢ ᱟᱠᱟᱫᱼᱟ᱾ ᱟᱨ ᱱᱚᱰᱮ ᱛᱮᱦᱮᱧᱟᱜ ᱫᱤᱱ ᱨᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱹᱰᱤ ᱟᱹᱰᱤ ᱱᱟᱯᱟᱭ᱾ ᱡᱚᱛᱚ ᱠᱷᱚᱱ ᱢᱟᱨᱟᱝᱟᱜ ᱦᱩᱭᱩᱜ ᱠᱟᱱᱟ ᱟᱭᱳ ᱟᱲᱟᱝ᱾ ᱡᱟᱱᱟᱢ ᱟᱲᱟᱝ ᱨᱟᱲᱟᱝ ᱨᱟᱲᱟᱝ, ᱮᱴᱟᱜ ᱟᱲᱟᱝ ᱦᱤᱴᱟᱹᱝ ᱡᱟᱲᱟᱝ᱾ ᱡᱟᱦᱟᱸ ᱠᱚ ᱢᱮᱱᱟ, ᱚᱱᱟ ᱫᱚ ᱥᱟᱹᱨᱤᱜᱮ ᱥᱚᱛ ᱠᱟᱛᱷᱟ ᱠᱟᱱ ᱜᱮᱭᱟ᱾ ᱚᱱᱟᱛᱮ ᱱᱤᱡᱮᱨᱟᱜ ᱡᱟᱱᱟᱢ ᱟᱲᱟᱝ ᱫᱚ ᱡᱚᱛᱚ ᱠᱷᱚᱱ ᱜᱚᱨᱚᱡᱟᱜ ᱠᱟᱛᱷᱟ᱾ ᱮᱴᱟᱜ ᱟᱲᱟᱝ ᱵᱚᱨᱚᱝ ᱵᱚ ᱦᱤᱴᱟᱹᱝ ᱡᱟᱲᱟᱝᱟ, ᱡᱟᱱᱟᱢ ᱟᱲᱟᱝ ᱫᱚ ᱵᱟᱵᱚ ᱦᱤᱴᱟᱹᱝ ᱡᱟᱲᱟᱝᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱢᱤᱥᱚᱱ ᱚᱞᱪᱤᱠᱤ 2025 ᱡᱟᱦᱟᱸ ᱵᱚ ᱴᱷᱟᱹᱣᱠᱟᱹ ᱟᱠᱟᱫᱼᱟ, ᱡᱚᱛᱚ ᱠᱚ ᱪᱮᱫᱚᱜ ᱢᱟ᱾ ᱟᱹᱞᱤᱧ ᱦᱚᱸ ᱚᱲᱟᱜ ᱨᱮ ᱱᱤᱡᱚᱨ ᱜᱤᱫᱽᱨᱟᱹ ᱠᱚ ᱟᱨ ᱱᱤᱡᱚᱨ ᱢᱤᱥᱮᱥ ᱡᱚᱛᱚ ᱞᱤᱧ ᱪᱮᱫᱮᱫ ᱠᱚᱣᱟ, ᱪᱷᱩᱴᱟᱹᱣ ᱟᱠᱟᱱᱟᱞᱤᱧ᱾ ᱚᱱᱠᱟᱜᱮ ᱟᱹᱞᱤᱧ ᱡᱟᱦᱟᱸ ᱞᱮᱠᱟ ᱞᱤᱧ ᱪᱷᱩᱴᱟᱹᱣ ᱟᱠᱟᱱᱟ ᱚᱲᱟᱜ ᱨᱮ, ᱚᱱᱠᱟᱜᱮ ᱡᱚᱛᱚ ᱠᱚᱜᱮ ᱡᱮᱢᱚᱱ ᱵᱚ ᱥᱤᱠᱷᱱᱟᱹᱛ ᱠᱚᱢᱟ, ᱪᱮᱫ ᱠᱚᱢᱟ ᱠᱚ, ᱪᱮᱫ ᱠᱚᱢᱟ ᱠᱚᱵᱚ, ᱟᱵᱚ ᱱᱤᱡᱚᱨᱟᱜ ᱫᱚ ᱵᱟᱵᱚ ᱟᱫᱟ᱾ ᱡᱩᱫᱤ ᱵᱚ ᱟᱫ ᱠᱮᱭᱟ, ᱟᱵᱚ ᱦᱚᱸᱵᱚ ᱟᱫᱚᱜᱼᱟ᱾ ᱚᱱᱟ ᱡᱩᱫᱤ ᱵᱚ ᱟᱫ ᱠᱮᱭᱟ, ᱮᱱᱠᱷᱟᱱ ᱵᱚ ᱟᱫᱚᱜᱼᱟ᱾ ᱜᱩᱨᱩ ᱜᱚᱢᱠᱮ ᱫᱚ ᱟᱵᱚ ᱫᱚ ᱥᱚᱛ ᱦᱚᱨᱮ ᱩᱫᱩᱜ ᱟᱠᱟᱫ ᱵᱚᱱᱟ, ᱚᱱᱟ ᱦᱚᱨ ᱛᱮᱜᱮ ᱵᱚ ᱛᱟᱲᱟᱢᱟ᱾ ᱡᱚᱛᱚᱣᱟᱜ ᱵᱚ ᱪᱮᱫᱚᱜᱼᱟ, ᱡᱚᱛᱚᱣᱟᱜ ᱵᱚ ᱪᱮᱫᱚᱜᱼᱟ, ᱮᱱᱠᱷᱟᱱ ᱚᱱᱟ ᱫᱚ ᱵᱟᱵᱚ ᱦᱤᱲᱤᱧᱟ᱾ ᱚᱥᱚᱞᱟᱜ ᱠᱟᱛᱷᱟ ᱫᱚ ᱱᱤᱡᱮᱨᱟᱜ ᱡᱟᱱᱟᱢ ᱟᱲᱟᱝ ᱫᱚ᱾ ᱢᱟ ᱛᱚᱵᱮ ᱥᱟᱱᱟᱢ ᱠᱚ ᱥᱟᱭ ᱥᱟᱭ ᱥᱟᱨᱦᱟᱣ᱾ ᱤᱧ ᱫᱚ ᱥᱟᱞᱚ ᱢᱟᱨᱰᱤ᱾ ᱛᱮᱦᱮᱧ ᱱᱟᱦᱟᱜ ᱱᱚᱣᱟ ᱵᱤᱨ ᱥᱤᱫᱩ ᱠᱟᱹᱱᱦᱩ ᱭᱩᱛᱷ ᱠᱞᱟᱵᱽ ᱵᱟᱦᱟ ᱯᱟᱨᱟᱢ ᱟᱹᱫᱤᱵᱟᱹᱥᱤ ᱜᱟᱶ ᱵᱷᱩᱵᱽᱱᱮᱥᱚᱨ ᱨᱮ ᱡᱩᱣᱟᱹᱱ ᱚᱱᱚᱞᱤᱭᱟᱹᱣᱟᱜ ᱫᱩᱫᱮᱞᱟ ᱟᱨ ᱥᱟᱦᱤᱛᱛᱚ ᱮᱠᱟᱰᱮᱢᱤᱭᱟᱜ ᱩᱫᱮᱞᱟᱛᱮ, ᱥᱟᱦᱤᱛᱛᱚ ᱮᱠᱟᱰᱮᱢᱤᱭᱟᱜ ᱠᱩᱨᱩᱢᱩᱴᱩ ᱛᱮ ᱛᱮᱦᱮᱧ ᱫᱚ ᱱᱟᱦᱟᱜ ᱱᱚᱰᱮ ᱚᱱᱚᱞᱤᱭᱟᱹ ᱠᱚᱣᱟᱜ ᱢᱤᱫᱴᱟᱝ ᱦᱮᱞᱢᱮᱞ ᱦᱩᱭᱩᱜ ᱠᱟᱱᱟ, ᱡᱟᱦᱟᱸ ᱠᱤ ᱚᱱᱚᱬᱦᱮ ᱚᱱᱚᱬ ᱠᱚ ᱯᱟᱲᱦᱟᱣ ᱨᱮᱱᱟᱜ ᱫᱤᱱ᱾ ᱛᱮᱦᱮᱧ ᱫᱚ ᱱᱚᱣᱟ ᱫᱤᱱ ᱠᱟᱱᱟ, ᱛᱮᱦᱮᱧ ᱫᱚ ᱦᱩᱭᱩᱜ ᱠᱟᱱᱟ ᱡᱮᱜᱮᱛ ᱡᱟᱠᱟᱛ ᱡᱟᱱᱟᱢ ᱯᱟᱹᱨᱥᱤ ᱢᱟᱦᱟ᱾ ᱛᱮᱦᱮᱧᱟᱜ ᱡᱟᱱᱟᱢ ᱯᱟᱹᱨᱥᱤ ᱢᱟᱦᱟ ᱫᱚ ᱦᱩᱭᱩᱜ ᱠᱟᱱᱟ ᱫᱷᱟᱹᱨᱛᱤ ᱨᱮᱱ ᱡᱮᱛᱮ ᱜᱮ ᱟᱲᱟᱝ ᱢᱮᱱᱟᱜᱼᱟ, ᱡᱷᱚᱛᱚ ᱜᱮ ᱟᱠᱚᱣᱟᱜ ᱟᱲᱟᱝ ᱛᱮ, ᱟᱠᱚᱣᱟᱜ ᱟᱲᱟᱝ ᱛᱮ ᱛᱮᱦᱮᱧ ᱞᱮᱠᱟᱱ ᱫᱤᱱ ᱨᱮᱫᱚ ᱠᱚ ᱚᱞᱟᱠᱚ, ᱯᱟᱲᱦᱟᱣᱟᱠᱚ, ᱨᱚᱲᱟᱠᱚ, ᱮᱱᱮᱡ ᱟᱠᱚ, ᱥᱮᱨᱮᱧ ᱟᱠᱚ᱾ ᱟᱨ ᱟᱭᱳ ᱟᱲᱟᱝ ᱨᱮᱱᱟᱜ ᱡᱟᱦᱟᱸ ᱢᱟᱹᱱ ᱢᱩᱨᱟᱹᱫ ᱵᱟᱧᱪᱟᱣ ᱫᱚᱦᱚᱭ ᱞᱟᱹᱜᱤᱫ ᱛᱮᱦᱮᱧ ᱫᱚ ᱠᱤᱨᱟᱹ ᱠᱚ ᱟᱛᱟᱝᱟ᱾ ᱛᱚ ᱱᱚᱰᱮ ᱦᱚᱸ ᱛᱮᱦᱮᱧ ᱱᱚᱣᱟ ᱡᱟᱱᱟᱢ ᱟᱲᱟᱝ ᱚᱞ ᱪᱤᱠᱤ ᱪᱟᱨᱪᱟ ᱠᱷᱟᱹᱛᱤᱨ ᱛᱮ ᱱᱚᱰᱮ ᱫᱚ ᱱᱟᱦᱟᱜ ᱟᱹᱞᱤᱧ ᱦᱚᱸᱞᱤᱧ ᱥᱮᱴᱮᱨ ᱟᱠᱟᱱᱟ᱾ ᱥᱟᱦᱤᱛᱛᱚ ᱮᱠᱟᱰᱮᱢᱤ ᱯᱟᱦᱴᱟ ᱠᱷᱚᱱ ᱢᱤᱫᱴᱟᱝ ᱪᱤᱴᱷᱤ ᱦᱮᱡ ᱮᱱᱟ ᱴᱟᱴᱠᱟ ᱜᱮ, ᱡᱮ ᱟᱢ ᱦᱚᱸᱢ ᱥᱮᱴᱮᱨᱚᱜᱼᱟ, ᱟᱢᱟᱜ ᱚᱱᱚᱬᱦᱮ ᱟᱨ ᱠᱟᱹᱦᱱᱤ ᱠᱚ ᱱᱚᱰᱮᱢ ᱥᱚᱫᱚᱨᱟ᱾ ᱡᱟᱭᱦᱳᱠ, ᱤᱧ ᱦᱚᱸ ᱥᱟᱯᱲᱟᱣ ᱠᱟᱛᱮᱧ ᱦᱮᱡ ᱞᱮᱱᱟ ᱚᱱᱚᱬᱦᱮ ᱟᱨ ᱢᱤᱫᱴᱟᱝ ᱠᱟᱹᱦᱱᱤ, ᱱᱤᱛ ᱡᱩᱜᱽ ᱨᱮᱱᱟᱜ, ᱱᱟᱦᱟᱜ ᱡᱩᱜᱽ ᱨᱮ ᱡᱟᱦᱟᱸ ᱠᱩᱠᱢᱩ, ᱱᱟᱦᱟᱜ ᱟᱵᱚᱨᱮᱱ ᱡᱩᱣᱟᱹᱱ ᱠᱚ ᱚᱠᱟ ᱞᱮᱠᱟ ᱵᱚᱱ ᱠᱩᱠᱢᱩ ᱠᱟᱛᱮ ᱵᱚᱱ ᱪᱷᱩᱴᱟᱹᱜ ᱠᱟᱱᱟ, ᱚᱱᱟ ᱞᱮᱠᱟᱱᱟᱜ ᱢᱤᱫᱴᱟᱝ ᱚᱱᱚᱬᱦᱮᱧ ᱟᱹᱜᱩ ᱟᱠᱟᱫᱼᱟ, ᱡᱟᱦᱟᱸ ᱱᱟᱦᱟᱜ ᱢᱤᱫᱴᱟᱝ ᱚᱱᱚᱞᱤᱧ ᱟᱹᱜᱩ ᱟᱠᱟᱫ, ᱠᱟᱹᱦᱱᱤ᱾ ᱛᱚ ᱛᱮᱦᱮᱧ ᱨᱮᱱᱟᱜ ᱫᱤᱱ ᱱᱚᱣᱟ ᱵᱟᱦᱟ ᱯᱷᱟᱨᱟᱢ ᱞᱮᱠᱟᱱ ᱡᱟᱭᱜᱟ ᱛᱮ ᱥᱮᱴᱮᱨᱮᱱᱟ᱾ ᱛᱟᱦᱮᱸ ᱡᱟᱦᱳ ᱥᱟᱦᱤᱛᱛᱚ ᱮᱠᱟᱰᱮᱢᱤ ᱱᱚᱣᱟᱭ ᱠᱩᱥᱤᱭᱟᱜ ᱛᱮ ᱱᱚᱣᱟ ᱡᱟᱭᱜᱟ ᱱᱚᱰᱮ ᱢᱤᱫᱴᱟᱝ ᱠᱟᱹᱢᱤ ᱦᱚᱨᱟᱭ ᱟᱛᱨᱮ ᱠᱮᱜᱼᱟ, ᱚᱱᱟ ᱞᱟᱹᱜᱤᱫ ᱛᱮᱦᱚᱸ ᱟᱹᱰᱤ ᱛᱮᱫ ᱠᱩᱥᱤ, ᱟᱹᱰᱤ ᱨᱟᱹᱥᱠᱟᱹ ᱨᱮ ᱢᱤᱱᱟᱹᱧᱟ᱾ ᱛᱚ ᱱᱚᱣᱟ ᱠᱟᱛᱷᱟ ᱫᱚ ᱟᱨᱦᱚᱸᱧ ᱢᱮᱱᱟ ᱡᱮ ᱡᱟᱱᱟᱢ ᱟᱲᱟᱝ ᱡᱟᱦᱟᱸ ᱞᱟᱹᱜᱤᱫ ᱡᱟᱦᱟᱸ ᱟᱵᱚ ᱚᱞ ᱪᱤᱠᱤ ᱥᱤᱨᱡᱟᱹᱣ ᱜᱩᱨᱩ ᱜᱚᱢᱠᱮᱭᱟᱜ ᱡᱟᱦᱟᱸ ᱫᱟᱲᱮ, ᱚᱱᱟ ᱫᱟᱲᱮ ᱛᱮᱜᱮ ᱱᱚᱰᱮ ᱫᱚᱞᱤᱧ ᱥᱮᱴᱮᱨ ᱫᱟᱲᱮ ᱟᱠᱟᱫᱼᱟ᱾ ᱪᱮᱫᱟᱜ? ᱚᱞ ᱪᱤᱠᱤ ᱥᱮᱬᱟ ᱠᱷᱟᱹᱛᱤᱨ, ᱚᱞ ᱪᱤᱠᱤ ᱟᱹᱰᱤ ᱥᱮᱫᱟᱭ ᱠᱷᱚᱱ ᱜᱤᱧ ᱪᱮᱫ ᱟᱠᱟᱫᱟᱹᱧ, ᱥᱮᱬᱟ ᱟᱠᱟᱫᱟᱹᱧ᱾ ᱱᱚᱣᱟ ᱞᱟᱹᱜᱤᱫ ᱛᱮ ᱡᱟᱦᱟᱱᱟᱜ ᱚᱞ ᱠᱚ, ᱯᱟᱲᱦᱟᱣ ᱠᱚ ᱥᱟᱶᱛᱮ ᱛᱮᱦᱮᱧ ᱤᱧ ᱦᱚᱸ ᱠᱟᱹᱡ ᱠᱟᱹᱡ ᱤᱧ ᱚᱞ ᱵᱟᱲᱟᱭᱮᱫᱼᱟ, ᱚᱱᱚᱬᱦᱮ ᱠᱚ, ᱥᱮᱨᱮᱧ ᱠᱚ ᱟᱨ ᱠᱟᱹᱦᱱᱤ ᱠᱚ᱾ ᱚᱱᱟ ᱞᱮᱠᱟ ᱛᱮᱠᱚ ᱫᱩ ᱫᱤᱞᱟᱹ ᱟᱹᱫᱤᱧᱟ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱛᱮᱦᱮᱧ ᱞᱮᱠᱟᱱ ᱫᱤᱱ ᱨᱮ, ᱛᱮᱦᱮᱧ ᱡᱟᱦᱟᱸ ᱟᱭᱳ ᱟᱲᱟᱝ, ᱫᱷᱟᱹᱨᱛᱤ ᱡᱟᱠᱟᱛ ᱟᱭᱳ ᱟᱲᱟᱝ ᱫᱤᱱ ᱨᱮ ᱤᱧᱟᱹᱜ ᱱᱮᱦᱚᱨ ᱛᱟᱦᱮᱱ ᱠᱟᱱᱟ ᱡᱮ ᱱᱚᱣᱟ ᱟᱭᱳ ᱟᱲᱟᱝ ᱵᱟᱧᱪᱟᱣ ᱞᱟᱹᱜᱤᱫ ᱫᱚ ᱯᱮ ᱦᱚᱲ ᱠᱚ ᱫᱚᱨᱠᱟᱨᱚᱜᱼᱟ᱾ ᱩᱱᱠᱩ ᱯᱮ ᱦᱚᱲ ᱫᱚ ᱦᱩᱭᱩᱜ ᱠᱟᱱᱟ ᱟᱭᱳ ᱵᱟᱵᱟ ᱟᱨ ᱜᱤᱫᱽᱨᱟᱹ᱾ ᱟᱭᱳ ᱵᱟᱵᱟ ᱡᱩᱫᱤ ᱜᱤᱫᱽᱨᱟᱹ ᱥᱟᱞᱟᱜ ᱠᱤᱱ ᱨᱚᱲᱟ, ᱩᱱᱤ ᱜᱤᱫᱽᱨᱟᱹ ᱚᱱᱟ ᱡᱟᱱᱟᱢ ᱟᱲᱟᱝ ᱮ ᱵᱟᱧᱪᱟᱣ ᱫᱚᱦᱚᱭᱟ᱾ ᱟᱨ ᱟᱹᱰᱤ ᱢᱟᱨᱟᱝ ᱠᱟᱹᱢᱤ ᱫᱚ ᱵᱟᱭ ᱫᱚᱨᱠᱟᱨᱚᱜ ᱠᱟᱱᱟ᱾ ᱡᱮᱛᱮ ᱦᱚᱲ ᱜᱮ ᱟᱵᱚ ᱟᱭᱳ ᱵᱟᱵᱟ ᱢᱮᱱᱟᱜ ᱵᱚᱱᱟ, ᱟᱵᱚᱣᱟᱜ ᱡᱟᱱᱟᱢ ᱟᱲᱟᱝ, ᱟᱭᱳ ᱟᱲᱟᱝ ᱥᱟᱱᱛᱟᱲ ᱛᱮᱵᱚᱱ ᱨᱚᱲᱟ, ᱚᱞ ᱪᱤᱠᱤ ᱛᱮᱵᱚᱱ ᱚᱞᱚᱜᱼᱟ, ᱡᱚᱛᱚ ᱦᱚᱲ ᱵᱚᱱ ᱪᱮᱫᱚᱜᱼᱟ᱾ ᱟᱨ ᱛᱮᱦᱮᱧ ᱱᱮᱥᱟᱜ ᱫᱚ ᱱᱚᱣᱟ ᱫᱤᱱ ᱠᱟᱱᱟ ᱡᱮ ᱪᱤᱠᱤ ᱨᱮᱱᱟᱜ 100 ᱥᱮᱨᱢᱟ ᱠᱟᱱᱟ᱾ ᱜᱩᱨᱩ ᱜᱚᱢᱠᱮ ᱡᱟᱦᱟᱸ ᱱᱟᱦᱟᱜ 1924 ᱥᱮᱨᱢᱟ ᱨᱮ ᱡᱟᱦᱟᱸ ᱠᱤᱱ ᱩᱪᱷᱟᱹᱱ ᱞᱮᱜᱼᱟ ᱚᱞ ᱪᱤᱠᱤ, ᱚᱞ ᱪᱤᱠᱤ ᱫᱤᱥᱚᱢ ᱨᱮᱠᱤᱱ ᱪᱷᱟᱨᱟᱣ ᱯᱟᱥᱱᱟᱣ ᱞᱮᱜᱼᱟ, ᱚᱱᱟ ᱨᱮᱱᱟᱜ 100 ᱥᱮᱨᱢᱟ ᱥᱮᱴᱮᱨ ᱟᱠᱟᱱᱟ ᱛᱮᱦᱮᱧ ᱫᱚ᱾ ᱛᱮᱦᱮᱧ ᱞᱮᱠᱟᱱ ᱫᱤᱱ ᱨᱮ ᱚᱞ ᱪᱤᱠᱤ ᱨᱮᱱᱟᱜ ᱩᱱᱟᱹᱜ ᱞᱟᱯᱷᱟᱝ ᱥᱮᱴᱮᱨ ᱟᱠᱟᱱᱟ, ᱡᱮᱛᱮ ᱰᱤᱡᱤᱴᱟᱞ ᱨᱮᱱᱟᱜ ᱠᱟᱹᱢᱤ ᱦᱚᱨᱟ ᱡᱮᱛᱮ ᱪᱟᱹᱞᱩᱜ ᱠᱟᱱᱟ, ᱡᱮᱛᱮ ᱞᱮᱠᱟᱱ ᱠᱚᱢᱯᱩᱴᱚᱨ, ᱞᱮᱯᱴᱚᱯ ᱨᱮ ᱡᱮᱛᱮᱭᱟᱜ ᱦᱩᱭ ᱫᱟᱲᱮᱭᱟᱜ ᱠᱟᱱᱟ, ᱣᱤᱠᱤᱯᱤᱰᱤᱭᱟ ᱢᱮᱱᱟᱜᱼᱟ, ᱯᱷᱮᱥᱵᱩᱠ ᱨᱮ, ᱦᱳᱣᱟᱴᱥᱚᱯ ᱨᱮ, ᱡᱷᱚᱛᱚᱣᱟᱜ ᱨᱮ ᱵᱮᱵᱷᱟᱨ ᱜᱟᱱᱚᱜ ᱠᱟᱱᱟ᱾ ᱟᱨ ᱜᱩᱜᱩᱞ ᱴᱨᱟᱱᱥᱞᱮᱥᱚᱱ ᱦᱩᱭ ᱟᱠᱟᱱᱟ᱾ ᱟᱨᱦᱚᱸ ᱱᱮ ᱦᱟᱹᱞᱤ ᱦᱚᱞᱟ ᱢᱟᱦᱫᱮᱨ ᱜᱮ ᱟᱨᱦᱚᱸ ᱛᱟᱵᱚᱱ ᱱᱟᱦᱟᱜ ᱟᱹᱲᱟᱹ ᱢᱩᱨᱟᱹᱭ ᱠᱚ ᱞᱳᱰ ᱟᱠᱟᱜᱼᱟ᱾ ᱟᱹᱰᱤᱜᱟᱱ ᱯᱩᱛᱷᱤ ᱯᱟᱛᱷᱟᱢ ᱠᱚᱦᱚᱸ ᱣᱤᱠᱤᱯᱤᱰᱤᱭᱟ ᱫᱟᱨᱟᱭ ᱛᱮ ᱞᱳᱰᱚᱜ ᱠᱟᱱᱟ᱾ ᱟᱨ ᱫᱷᱟᱹᱨᱛᱤ ᱨᱮᱱᱟᱜ ᱡᱮᱛᱮ ᱟᱲᱟᱝ ᱢᱮᱱᱟᱜᱼᱟ, ᱡᱮᱛᱮ ᱟᱲᱟᱝ ᱴᱨᱟᱱᱥᱞᱮᱥᱚᱱ ᱦᱩᱭ ᱫᱟᱲᱮᱭᱟᱜ ᱠᱟᱱᱟ᱾ ᱛᱚ ᱚᱞ ᱪᱤᱠᱤ ᱨᱮᱱᱟᱜ ᱩᱱᱟᱹᱜ ᱫᱟᱲᱮ ᱢᱮᱱᱟᱜᱼᱟ, ᱫᱷᱟᱹᱨᱛᱤ ᱨᱮ ᱡᱮᱛᱮ ᱜᱮ ᱚᱞ ᱢᱮᱱᱟᱜᱼᱟ, ᱡᱮᱛᱮ ᱟᱲᱟᱝ ᱢᱮᱱᱟᱜᱼᱟ, ᱡᱷᱚᱛᱚ ᱟᱲᱟᱝ ᱯᱩᱥᱴᱟᱹ ᱯᱩᱥᱴᱤ ᱚᱞᱚᱜ ᱠᱟᱱᱟ᱾ ᱱᱚᱣᱟ ᱚᱞ ᱪᱤᱠᱤ ᱫᱚ ᱟᱹᱰᱤ ᱥᱟᱭᱮᱱᱴᱤᱯᱷᱤᱠ ᱥᱮ ᱥᱟᱬᱮᱥ ᱞᱮᱠᱟᱛᱮ ᱢᱤᱫᱴᱟᱝ ᱟᱹᱰᱤ ᱥᱩᱜᱩᱲ ᱛᱚᱦᱚᱨ ᱪᱤᱠᱤ ᱠᱟᱱᱟ, ᱡᱟᱦᱟᱸ ᱠᱷᱟᱹᱛᱤᱨ ᱛᱮ ᱟᱹᱰᱤ ᱠᱚᱢ ᱫᱤᱱ ᱨᱮ ᱜᱤᱫᱽᱨᱟᱹ ᱠᱚᱠᱚ ᱪᱮᱫ ᱫᱟᱲᱮᱭᱟᱜ ᱠᱟᱱᱟ᱾ ᱟᱨ ᱡᱟᱦᱟᱸᱭ ᱠᱚᱠᱚ ᱪᱮᱫᱚᱜ ᱠᱚ ᱪᱷᱩᱴᱟᱹᱜ ᱠᱟᱱᱟ, ᱩᱱᱠᱩ 5-6 ᱫᱤᱱ ᱨᱮᱜᱮ ᱠᱚ ᱪᱮᱫᱮᱜᱼᱟ᱾ ᱟᱨ ᱡᱮᱛᱮ ᱞᱮᱠᱟᱱ ᱰᱤᱡᱤᱴᱟᱞ ᱯᱞᱟᱴᱯᱷᱚᱨᱢ ᱨᱮ ᱱᱚᱣᱟ ᱨᱮᱱᱟᱜ ᱠᱟᱹᱢᱤ ᱟᱹᱰᱤ ᱥᱩᱜᱩᱲ ᱛᱮ ᱦᱩᱭ ᱫᱟᱲᱮᱭᱟᱜ ᱠᱟᱱᱟ, ᱚᱱᱟᱨᱮ ᱦᱩᱲᱟᱹᱜ ᱜᱮ ᱵᱟᱭ ᱛᱟᱦᱮᱱ ᱠᱟᱱᱟ᱾ ᱟᱫᱚ ᱚᱱᱟ ᱠᱷᱟᱹᱛᱤᱨᱤᱧ ᱱᱮᱦᱚᱨᱟ, ᱱᱮᱥᱟᱜ ᱫᱤᱱ ᱨᱮ, ᱛᱮᱦᱮᱧ ᱞᱮᱠᱟᱱ ᱟᱭᱳ ᱟᱲᱟᱝ ᱫᱤᱱ ᱨᱮ ᱡᱚᱛᱚ ᱦᱚᱲᱤᱧ ᱱᱮᱦᱚᱨ ᱵᱚᱱᱟ, ᱡᱚᱛᱚ ᱦᱚᱲ ᱚᱞᱪᱤᱠᱤ ᱵᱚᱱ ᱪᱮᱫᱚᱜᱼᱟ, ᱥᱟᱱᱛᱟᱲ ᱛᱮᱵᱚᱱ ᱨᱚᱲᱟ, ᱟᱨ ᱱᱚᱝᱠᱟ ᱜᱮ ᱯᱚᱛᱚᱵ ᱯᱟᱛᱷᱟᱢ ᱯᱩᱛᱷᱤ ᱠᱚᱵᱚᱱ ᱚᱞᱟ, ᱡᱮᱛᱮ ᱞᱮᱠᱟᱱ ᱰᱤᱡᱤᱴᱟᱞ ᱢᱤᱰᱤᱭᱟ ᱨᱮ, ᱦᱳᱣᱟᱴᱥᱚᱯ, ᱯᱷᱮᱥᱵᱩᱠ, ᱠᱤ ᱟᱵᱚ ᱡᱟᱦᱟᱸ ᱜᱮᱵᱚᱱ ᱪᱷᱟᱨᱟᱣ ᱯᱟᱥᱱᱟᱣ ᱥᱟᱠᱟᱢ ᱠᱚᱵᱚᱱ ᱚᱞᱟᱵᱚᱱ, ᱯᱟᱥᱱᱟᱣ ᱟᱵᱚᱱ, ᱠᱤ ᱡᱟᱛᱨᱟ ᱚᱯᱮᱨᱟ ᱨᱮᱱᱟᱜ ᱮᱰᱵᱷᱮᱴᱟᱭᱤᱡᱽᱢᱮᱱᱴ ᱠᱚ, ᱥᱴᱮᱥᱚᱱ ᱠᱚᱨᱮᱱᱟᱜ ᱧᱩᱛᱩᱢ ᱠᱚ, ᱟᱹᱛᱩ ᱨᱮᱱᱟᱜ ᱧᱩᱛᱩᱢ ᱠᱚ, ᱡᱚᱛᱚ ᱚᱞᱪᱤᱠᱤ ᱛᱮᱵᱚᱱ ᱚᱞᱟ᱾ ᱱᱤᱱᱟᱹᱜ ᱜᱮ ᱤᱧᱟᱹᱜ ᱱᱮᱦᱚᱨ ᱫᱚ᱾ ᱥᱟᱱᱟᱢ ᱠᱚᱜᱮ ᱟᱹᱞᱤᱧᱟᱜ ᱡᱚᱲᱛᱤ ᱜᱚᱰ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱟᱥᱢᱟᱛ ᱢᱩᱨᱢᱩ᱾ ᱟᱹᱞᱤᱧ ᱫᱚ ᱢᱤᱫᱴᱟᱝ ᱚᱱᱚᱞᱤᱭᱟᱹ ᱠᱟᱱᱟᱞᱤᱧ᱾ ᱢᱟᱱᱮ, ᱟᱹᱞᱤᱧ 2014 ᱨᱮ ᱪᱟᱹᱠᱨᱤ ᱠᱷᱚᱱᱟᱜ ᱞᱤᱧ ᱡᱤᱨᱟᱹᱣ ᱞᱮᱱᱟ ᱛᱟᱦᱮᱸ ᱫᱚ᱾ ᱚᱱᱟ ᱛᱟᱭᱱᱚᱢ ᱞᱤᱧ ᱩᱭᱦᱟᱹᱨ ᱠᱮᱜᱼᱟ, ᱪᱮᱫ ᱤᱧ ᱪᱮᱠᱟᱭᱟ? ᱚᱱᱟ ᱟᱹᱛᱩ ᱫᱤᱥᱚᱢ ᱠᱚᱨᱮᱱ ᱜᱤᱫᱽᱨᱟᱹ ᱠᱚ ᱪᱮᱫ ᱞᱮᱠᱟ ᱛᱮᱠᱚ ᱚᱞ ᱯᱟᱲᱦᱟᱜᱼᱟ, ᱚᱱᱟ ᱟᱹᱞᱤᱧᱟᱜ ᱢᱚᱱᱮ ᱨᱮ ᱦᱩᱰᱩᱜ ᱦᱩᱰᱩᱜ ᱩᱭᱦᱟᱹᱨ ᱦᱮᱡ ᱮᱱᱟ᱾ ᱚᱱᱟ ᱤᱫᱤ ᱠᱟᱛᱮ ᱠᱩᱨᱩᱢᱩᱴᱩ ᱞᱤᱧ ᱪᱷᱩᱴᱟᱹᱣ ᱮᱱᱟ, ᱚᱞ ᱪᱤᱠᱤ ᱞᱤᱧ ᱥᱮᱪᱮᱫ ᱮᱱᱟ᱾ ᱚᱱᱟ ᱛᱟᱭᱱᱚᱢ ᱯᱚᱛᱚᱵ ᱯᱟᱛᱷᱟᱢ ᱠᱚᱞᱤᱧ ᱚᱞ ᱠᱮᱜᱼᱟ᱾ ᱟᱨ ᱚᱱᱠᱟᱛᱮ ᱚᱱᱟ ᱚᱞ ᱪᱤᱠᱤ ᱚᱞ ᱛᱮᱜᱮ ᱟᱹᱞᱤᱧ 2022 ᱨᱮ ᱟᱹᱞᱤᱧ ᱧᱟᱢ ᱞᱮᱜᱼᱟ ᱞᱤᱧ ᱛᱟᱦᱮᱸᱫ ᱟᱭᱥᱣᱟ ᱳᱰᱤᱥᱟ ᱯᱚᱱᱚᱛ ᱠᱷᱚᱡᱟᱜ ᱟᱹᱞᱤᱧ ᱧᱟᱢ ᱞᱮᱜᱼᱟ ᱞᱤᱧ ᱯᱩᱭᱞᱩ ᱛᱮ ᱡᱚᱫᱩᱢᱚᱬᱤ ᱵᱮᱥᱨᱟ ᱮᱣᱟᱨᱰ ᱞᱤᱧ ᱧᱟᱢ ᱠᱮᱜᱼᱟ᱾ ᱟᱨ ᱚᱱᱟ ᱯᱚᱛᱚᱵ ᱨᱮᱱᱟᱜ ᱧᱩᱛᱩᱢ ᱫᱚ ᱛᱟᱦᱮᱸ ᱠᱟᱱᱟ ᱟᱵᱚᱣᱟᱜ ᱱᱟᱜᱟᱢ ᱜᱮ ᱞᱟᱹᱭᱟᱭ ᱟᱜᱟᱢ ᱰᱟᱦᱟᱨ᱾ ᱚᱱᱟ ᱛᱟᱭᱱᱚᱢ ᱛᱮᱦᱚᱸ ᱟᱨ ᱱᱚᱣᱟ ᱟᱥᱮᱠᱟ ᱯᱟᱦᱴᱟ ᱠᱷᱚᱱᱟᱜ ᱦᱚᱸ ᱟᱹᱞᱤᱧ ᱠᱚ ᱮᱢᱟᱜ ᱞᱤᱧᱟ, ᱚᱱᱟ ᱯᱚᱱᱰᱤᱛ ᱨᱚᱜᱷᱩᱱᱟᱛᱷ ᱢᱩᱨᱢᱩ ᱞᱤᱴᱟᱨᱮᱪᱟᱨ ᱮᱣᱟᱨᱰ ᱠᱚ ᱮᱢᱟᱜ ᱞᱤᱧᱟ᱾ ᱚᱱᱟ ᱫᱚ ᱦᱩᱭ ᱞᱮᱱᱟ 5/5/2023 ᱨᱮ᱾ ᱚᱱᱟ ᱛᱟᱭᱱᱚᱢ ᱛᱮ 2023 ᱨᱮ ᱱᱚᱣᱟ ᱟᱵᱚ ᱟᱭᱥᱣᱟ ᱯᱟᱦᱴᱟ ᱠᱷᱚᱡᱟᱜ, ᱚᱞ ᱤᱱᱰᱤᱭᱟ ᱯᱟᱦᱴᱟ ᱠᱷᱚᱡᱟᱜ ᱥᱟᱹᱫᱷᱩ ᱨᱟᱢᱪᱟᱸᱫᱽ ᱢᱩᱨᱢᱩ ᱮᱣᱟᱨᱰ ᱠᱚ ᱮᱢᱟᱜ ᱞᱤᱧ ᱛᱟᱦᱮᱸ ᱠᱟᱱᱟ᱾ ᱱᱚᱜᱼᱚ ᱱᱚᱣᱟ ᱚᱞ ᱪᱤᱠᱤ ᱟᱹᱞᱤᱧ ᱥᱮᱪᱮᱫ ᱤᱫᱤ ᱠᱟᱛᱮ ᱜᱮ ᱱᱚᱣᱟ ᱠᱚ ᱟᱹᱰᱤ ᱜᱟᱱ ᱞᱤᱧ ᱧᱟᱢ ᱠᱮᱜᱼᱟ᱾ ᱟᱨᱦᱚᱸ ᱱᱚᱣᱟ ᱱᱤᱭᱟᱹ ᱦᱟᱹᱞᱤ ᱜᱮ 2025 ᱨᱮ ᱥᱤᱨᱟᱹ ᱢᱚᱱᱛᱨᱤ ᱱᱚᱣᱟ ᱚᱞ ᱪᱤᱠᱤ ᱢᱟᱱᱮ ᱥᱟᱶᱦᱮᱫ ᱦᱟᱨᱟ ᱵᱩᱨᱩᱭ ᱞᱟᱹᱜᱤᱫ ᱛᱮ ᱟᱹᱞᱤᱧ ᱯᱚᱛᱚᱵ ᱠᱚᱞᱤᱧ ᱚᱞ ᱟᱠᱟᱫ ᱤᱫᱤ ᱠᱟᱛᱮ ᱟᱹᱞᱤᱧ ᱥᱤᱨᱟᱹ ᱢᱚᱱᱛᱨᱤ ᱴᱷᱮᱱ ᱠᱷᱚᱱᱟᱜ ᱟᱹᱞᱤᱧ ᱟᱹᱫᱤᱵᱟᱹᱥᱤ ᱯᱟᱦᱴᱟ ᱠᱷᱚᱱᱟᱜ ᱟᱹᱞᱤᱧ ᱠᱚ ᱥᱤᱨᱯᱟᱹ ᱠᱚ ᱮᱢᱟᱜ ᱞᱤᱧ ᱛᱟᱦᱮᱸ ᱠᱟᱱᱟ᱾ ᱱᱚᱣᱟ ᱱᱤᱛᱚᱜ ᱛᱮᱦᱮᱧᱟᱜ ᱫᱤᱱ ᱨᱮ ᱱᱚᱣᱟ ᱡᱟᱦᱟᱸ ᱥᱟᱦᱤᱛᱛᱚ ᱮᱠᱟᱰᱮᱢᱤ ᱯᱟᱦᱴᱟ ᱠᱷᱚᱱᱟᱜ ᱟᱨ ᱡᱩᱣᱟᱹᱱ ᱚᱱᱚᱞᱤᱭᱟᱹ ᱯᱟᱦᱴᱟ ᱠᱷᱚᱱᱟᱜ ᱫᱩ ᱫᱮᱞᱟ ᱯᱮᱲᱟ ᱦᱤᱥᱟᱹᱵ ᱛᱮ ᱟᱹᱞᱤᱧ ᱠᱚ ᱱᱮᱣᱛᱟ ᱵᱟᱨᱛᱮ ᱞᱤᱧᱟ, ᱚᱱᱟ ᱤᱫᱤ ᱠᱟᱛᱮ ᱱᱚᱰᱮ ᱞᱤᱧ ᱥᱮᱴᱮᱨ ᱞᱮᱱᱟ ᱛᱟᱦᱮᱸ ᱡᱚ᱾ ᱟᱫᱚ ᱱᱚᱣᱟ ᱟᱹᱞᱤᱧᱟᱜ ᱩᱭᱦᱟᱹᱨ ᱫᱚ ᱱᱚᱝᱠᱟ ᱜᱮ, ᱡᱩᱫᱤ ᱜᱚᱴᱟ ᱵᱚᱱ ᱱᱚᱣᱟ ᱴᱚᱴᱷᱟ ᱴᱚᱴᱷᱟ ᱠᱚᱨᱮ ᱱᱚᱝᱠᱟ ᱜᱮ ᱦᱩᱭᱩᱜᱼᱟ, ᱢᱟᱱᱮ ᱟᱵᱚᱨᱤᱱ ᱡᱟᱦᱟᱸ ᱜᱮ ᱢᱮᱱᱟᱜ ᱟᱠᱟᱫ ᱠᱚᱣᱟ ᱨᱮᱸᱜᱮᱡ ᱚᱨᱮᱡ ᱦᱚᱲ ᱠᱚ, ᱢᱟᱱᱮ ᱱᱚᱣᱟ ᱢᱳᱵᱟᱭᱤᱞ ᱨᱮ ᱵᱟᱠᱚ ᱧᱮᱞ ᱫᱟᱲᱮᱭᱟᱜᱼᱟ, ᱟᱵᱚ ᱩᱱᱠᱩ ᱟᱹᱛᱩ ᱨᱮ ᱥᱮᱱ ᱠᱟᱛᱮ ᱡᱚᱛᱚ ᱵᱚᱱ ᱵᱟᱲᱟᱭ ᱦᱚᱪᱚ ᱠᱚᱣᱟ ᱟᱵᱚᱣᱟᱜ ᱥᱟᱶᱦᱮᱫ ᱫᱚ ᱪᱮᱫ ᱠᱟᱱᱟ, ᱟᱵᱚᱣᱟᱜ ᱞᱟᱠᱪᱟᱨ ᱪᱮᱫ ᱠᱟᱱᱟ, ᱱᱚᱜᱼᱚ ᱱᱟ ᱚᱱᱚᱬᱦᱮ ᱟᱠᱟᱨ ᱛᱮ ᱵᱟᱝᱠᱷᱟᱱ ᱠᱟᱹᱦᱱᱤ ᱟᱠᱟᱨ ᱛᱮ ᱡᱚᱛᱚ ᱵᱚᱱ ᱵᱟᱲᱟᱭ ᱦᱚᱪᱚ ᱠᱚᱣᱟ ᱟᱨ ᱡᱚᱛᱚ ᱜᱮᱵᱚᱱ ᱚᱞ ᱪᱤᱠᱤ ᱵᱚᱱ ᱥᱮᱪᱮᱫᱚᱜᱼᱟ᱾ ᱛᱮᱦᱮᱧ ᱠᱷᱚᱱᱟᱜ, ᱛᱮᱦᱮᱧ ᱡᱟᱦᱟᱸ ᱡᱮᱜᱮᱛᱟᱹᱨᱤ ᱟᱭᱳ ᱟᱲᱟᱝ, ᱱᱚᱣᱟ ᱩᱭᱦᱟᱹᱨ ᱠᱟᱛᱮ ᱜᱮ ᱛᱮᱦᱮᱧ ᱫᱚ ᱜᱚᱴᱟ ᱯᱟᱲᱟ ᱜᱮᱠᱚ ᱢᱟᱱᱟᱣᱮᱫᱼᱟ ᱛᱟᱵᱚᱱ᱾ ᱟᱨ ᱟᱭᱳ ᱟᱲᱟᱝ ᱫᱚ ᱟᱵᱚ ᱥᱟᱱᱛᱟᱲ ᱡᱟᱹᱛᱤ ᱨᱮᱫᱚ ᱟᱭᱳ ᱟᱲᱟᱝ ᱫᱚ ᱵᱟᱝᱵᱚᱱ ᱦᱤᱲᱤᱧᱟ᱾ ᱟᱭᱳ ᱟᱲᱟᱝ ᱵᱚᱱ ᱦᱤᱲᱤᱧ ᱞᱮᱠᱷᱟᱱ ᱫᱚ ᱟᱵᱚᱣᱟᱜ ᱡᱟᱹᱛᱤ ᱛᱟᱵᱚᱱ ᱟᱫᱚᱜᱼᱟ᱾ ᱵᱟᱹᱭ ᱵᱟᱹᱭᱛᱮ ᱥᱟᱱᱛᱟᱲ ᱡᱟᱹᱛᱤ ᱠᱟᱹᱡ ᱠᱟᱹᱡ ᱛᱮᱠᱚ ᱟᱫ ᱪᱟᱵᱟᱜᱼᱟ᱾ ᱚᱱᱟ ᱤᱫᱤ ᱠᱟᱛᱮ ᱱᱟᱹᱠᱤᱱ ᱥᱟᱞᱚ ᱵᱟᱹᱵᱩ ᱛᱟᱹᱠᱤᱱ ᱡᱟᱦᱟᱸ ᱠᱤᱱ ᱢᱮᱱ ᱠᱮᱜᱼᱟ, ᱯᱮ ᱦᱚᱲ ᱫᱚᱨᱠᱟᱨ ᱠᱟᱱᱟ᱾ ᱯᱩᱭᱞᱩ ᱫᱚ ᱦᱩᱭᱩᱜ ᱠᱟᱱᱟ ᱟᱭᱳ, ᱚᱱᱟ ᱛᱟᱭᱱᱚᱢ ᱵᱟᱵᱟ, ᱚᱱᱟ ᱛᱟᱭᱱᱚᱢ ᱜᱤᱫᱽᱨᱟᱹ᱾ ᱱᱩᱠᱩ ᱯᱮ ᱦᱚᱲ ᱠᱚ ᱴᱷᱤᱠ ᱞᱮᱱᱠᱷᱟᱱ ᱫᱚ ᱟᱭᱳ ᱟᱲᱟᱝ ᱵᱟᱧᱪᱟᱣ ᱛᱟᱦᱮᱱᱟ᱾ ᱟᱨ ᱱᱚᱣᱟ ᱫᱷᱟᱹᱨᱛᱤ ᱨᱮ ᱟᱵᱚᱨᱤᱱ ᱥᱟᱱᱛᱟᱲᱟᱜ ᱟᱲᱟᱝ ᱜᱮ ᱨᱟᱲᱟᱝ ᱨᱟᱲᱟᱝ ᱜᱚᱴᱟ ᱟᱸᱡᱚᱢᱚᱜᱼᱟ ᱢᱮᱱᱛᱮ ᱟᱹᱞᱤᱧᱟᱜ ᱟᱸᱥ ᱛᱟᱦᱮᱱ ᱠᱟᱱᱟ᱾ ᱡᱚᱛᱚ ᱦᱚᱲ ᱜᱮᱵᱚᱱ ᱪᱷᱩᱴᱟᱹᱜᱼᱟ᱾ ᱱᱚᱜᱼᱚᱭ ᱛᱮᱦᱮᱧ ᱞᱮᱠᱟᱱ ᱫᱤᱱ ᱨᱮ ᱱᱤᱱᱟᱹᱜ ᱵᱚᱱ ᱩᱭᱦᱟᱹᱨ ᱢᱟ, ᱟᱵᱚᱣᱟᱜ ᱟᱭᱳ ᱟᱲᱟᱝ ᱢᱮᱱᱟᱜ ᱜᱮᱭᱟ, ᱟᱵᱚᱣᱟᱜ ᱚᱞ ᱢᱮᱱᱟᱜ ᱟᱠᱟᱫ ᱜᱮᱭᱟ᱾ ᱱᱚᱣᱟ ᱚᱞ ᱪᱤᱠᱤ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱛᱮᱦᱟᱸᱜ 2025 ᱛᱮᱦᱟᱸᱜ 100 ᱥᱮᱨᱢᱟ ᱦᱩᱭᱩᱜ ᱠᱟᱱᱟ᱾ 1925 ᱥᱟᱞᱮ ᱠᱷᱚᱱᱟᱜ ᱮᱦᱚᱵ ᱞᱮᱱᱟ ᱛᱟᱦᱮᱸ ᱡᱚ᱾ ᱟᱫᱚ ᱱᱚᱣᱟ 100 ᱥᱮᱨᱢᱟ ᱵᱷᱤᱛᱤᱨ ᱨᱮᱜᱮ ᱜᱚᱴᱟ ᱟᱹᱛᱩ ᱟᱹᱛᱩ ᱫᱟᱬᱟ ᱠᱟᱛᱮ ᱜᱚᱴᱟ ᱵᱚᱱ ᱥᱮᱪᱮᱫ ᱞᱟᱹᱜᱤᱫ ᱵᱚᱱ ᱪᱮᱥᱴᱟᱭᱟ᱾ ᱪᱮᱫ ᱞᱮᱠᱟᱛᱮ ᱟᱵᱚᱨᱮᱱ ᱜᱤᱫᱽᱨᱟᱹ ᱯᱤᱫᱽᱨᱟᱹ ᱠᱚ ᱥᱮᱪᱮᱫᱚᱜᱼᱟ, ᱚᱱᱟᱜᱮ ᱡᱚᱛᱚ ᱦᱚᱲᱟᱜ ᱟᱺᱜᱤᱵᱷᱟᱨ ᱠᱟᱱᱟ᱾ ᱟᱵᱚ ᱥᱟᱱᱛᱟᱲ ᱡᱟᱹᱛᱤ ᱨᱮ ᱡᱟᱦᱟᱸ ᱢᱮᱱᱟᱜ ᱟᱠᱟᱫ ᱵᱚᱱᱟ, ᱡᱚᱛᱚ ᱦᱚᱲᱟᱜ ᱟᱺᱜᱤᱵᱷᱟᱨ ᱜᱮ ᱠᱟᱱᱟ᱾ ᱟᱵᱚ ᱡᱟᱦᱟᱸ ᱵᱟᱦᱨᱮ ᱠᱚᱨᱮ ᱪᱟᱹᱠᱨᱤ ᱱᱩᱠᱨᱤ ᱠᱚ ᱢᱮᱱᱟᱜ ᱟᱠᱟᱫ ᱠᱚᱣᱟ ᱦᱚᱲ ᱠᱚ, ᱩᱱᱠᱩ ᱨᱤᱱ ᱜᱤᱫᱽᱨᱟᱹ ᱠᱚᱦᱚᱸ ᱢᱟᱱᱮ ᱥᱮᱪᱮᱫ ᱫᱚ ᱫᱚᱨᱠᱟᱨᱚᱜ ᱠᱟᱱᱟ᱾ ᱟᱵᱚᱣᱟᱜ ᱟᱭᱳ ᱟᱲᱟᱝ ᱫᱚ ᱫᱤᱠᱩ ᱟᱲᱟᱝ ᱮᱢ ᱪᱮᱫ ᱞᱮᱠᱷᱟᱱ ᱫᱚ ᱟᱜᱟᱢ ᱨᱮ ᱡᱟᱭᱡᱩᱜᱽ ᱞᱟᱹᱜᱤᱫ ᱟᱵᱚᱣᱟᱜ ᱟᱲᱟᱝ ᱢᱩᱪᱟᱹᱫᱚᱜᱼᱟ, ᱦᱚᱲ ᱦᱚᱸᱵᱚᱱ ᱢᱩᱪᱟᱹᱫᱚᱜᱼᱟ᱾ ᱟᱫᱚ ᱱᱤᱱᱟᱹᱜ ᱨᱮᱜᱮ ᱠᱟᱛᱷᱟ ᱠᱮᱪᱮᱫ ᱠᱟᱛᱮ ᱠᱮᱪᱮᱫᱮᱜᱼᱟ ᱞᱤᱧ᱾ ᱢᱟ ᱛᱚᱵᱮ ᱥᱟᱱᱟᱢ ᱠᱚᱜᱮ ᱫᱚᱦᱲᱟ ᱡᱚᱦᱟᱨ᱾